ᱛᱟᱦᱞᱮ ᱟᱞᱚᱢ ᱧᱮᱞᱟ ᱚᱱᱟ ᱯᱷᱳᱱ᱾ ᱥᱮ ᱵᱷᱤᱰᱤᱭᱳ ᱧᱮᱞ ᱚᱸᱰᱮ᱾ ᱟᱹᱰᱤ ᱢᱟ ᱟᱹᱰᱤ ᱞᱮᱸᱡᱮᱨ ᱮ ᱵᱩᱨᱩᱢ ᱟᱠᱟᱱ ᱫᱚ᱾ ᱟᱹᱰᱤ ᱛᱟᱦᱮᱸ ᱦᱚᱪᱚᱣᱟᱱ᱾ ᱞᱟᱜᱟᱭ ᱜᱮᱭᱟ, ᱤᱧ ᱯᱚᱨᱮᱧ ᱞᱟᱜᱟᱭᱟ᱾ ᱡᱟᱹᱯᱤᱫ ᱟᱢ᱾ ᱦᱳᱭ, ᱴᱷᱩᱝᱜᱤ᱾ ᱦᱟᱹᱲᱤ ᱢᱟᱭᱟ ᱯᱤᱸᱰᱟᱹ ᱯᱤᱸᱰᱟᱹ ᱠᱤᱱ ᱨᱟᱠᱟᱵ ᱠᱟᱱᱟ ᱱᱩᱠᱤᱱ ᱫᱚ᱾ ᱦᱟᱹᱲᱤ, ᱦᱟᱹᱲᱤ, ᱦᱟᱹᱲᱤ᱾ ᱢᱟᱥᱮ ᱭᱟ᱾ ᱦᱟᱹᱲᱤ᱾ ᱯᱤᱸᱰᱟᱹ ᱨᱮ ᱥᱮᱛᱟ ᱠᱤᱱ ᱨᱟᱠᱟᱵ ᱠᱟᱱᱟ᱾ ᱛᱮᱦᱮᱧ ᱫᱚ ᱡᱷᱤᱯᱤᱨ ᱡᱷᱤᱯᱤᱨ ᱮ ᱫᱟᱜ ᱠᱮᱫᱟᱭ ᱛᱚ᱾ ᱟᱹᱭᱩᱵ ᱛᱚᱨᱟ ᱠᱷᱚᱱᱟᱜ᱾ ᱨᱚᱵᱤ ᱢᱟᱦᱟᱛᱨᱚ, ᱢᱟᱦᱟᱛᱨᱚ, ᱦᱟᱭ, ᱦᱮᱞᱳ᱾ ᱦᱟᱭ, ᱦᱮᱞᱳ᱾ ᱤᱵᱷᱮᱱ ᱥᱤᱴ, ᱦᱮᱞᱳ᱾ ᱤᱵᱷᱮᱱ SLT᱾ Instagram. I like your channel. ठीक है, लाइक कर दीजिए। Thank you. Cute baby, hello sir. Sir मत बोलिए, हम सर। और बताइए, चैनल को लाइक कीजिए और चैनल को भी सब्सक्राइब कीजिए और लाइक कीजिए। इवन हाय हेलो, कैसा हाल चाल है? अरे you Hindi थोड़ी थोड़ी आती है, ज़्यादा नहीं। तो थोड़ी थोड़ी मेरे को हिंदी आती है, क्या बोलूँ, गांव से बिलोंग करती हूँ ना, इसलिए ज़्यादा बोल नहीं पाती हूँ। थोड़ी थोड़ी काम चल जाएगा। क्या है ये हिंदी? सो यस, क्रिस्टान इवन। तो थोड़ी मोड़ी टूटी फूटी हिंदी मेरे को बोलने के लिए आता है, तो क्या करूँ, जो मेरे पास है वही बोल देता हूँ, जितना है। नमस्ते, हमको भी नमस्ते। और कैसा है आप लोग बताइए। हम तो ठीक हूँ और अच्छी हूँ। ᱱᱩᱠᱩ ᱫᱚ ᱛᱤᱥ ᱦᱚᱸ ᱟᱫᱚ ᱦᱚᱲ ᱛᱮᱫᱚ ᱵᱟᱠᱚ ᱨᱚᱲ ᱦᱚᱪᱚᱣᱟᱹᱧᱟ, ᱡᱚᱛᱚ ᱦᱤᱱᱫᱤ ᱯᱟᱹᱴᱤ ᱠᱚ ᱦᱮᱡ ᱟᱠᱟᱱᱟ᱾ और बताइए, क्या बात है, कैसे हो आप लोग? हम तो बिल्कुल ठीक हूँ और घर वालों भी ठीक है। ऊपर वाले के आशीर्वाद से हम सभी लोग अच्छा। So, yes. नमस्ते, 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 हिंदी में नमस्ते, हाँ, ठीक है, नमस्ते। और हमारा टारगेट है पाँच लाइक तो बनता है आज का लाइव में, और एक हो गया, और लाइक कीजिए। सिर्फ पाँच लाइक तो बनता है आज के लाइव में, आज शाम का लाइव में। ᱚᱱᱟ ᱫᱷᱟᱨᱮ ᱜᱮ ᱢᱮᱱᱟᱜᱼᱟ, ᱚᱱᱟ ᱫᱷᱟᱨᱮ ᱜᱮ ᱢᱮᱱᱟᱭᱟ᱾ ᱵᱟᱹᱱᱩᱜ ᱠᱚᱣᱟ᱾ ᱚ, ᱦᱟᱯᱮ ᱪᱟᱞᱟᱜ ᱠᱟᱱᱟᱭ᱾ ᱦᱮᱸ, ᱪᱟᱞᱟᱜ ᱠᱟᱱᱟᱭ᱾ ᱟᱨ ᱠᱷᱮᱨᱣᱟᱞ ᱦᱚᱯᱚᱱ ᱠᱚᱫᱚ ᱯᱮ ᱟᱠᱟ ᱪᱟᱵᱟᱭᱮᱱ ᱛᱟᱵᱚᱱᱟ? ᱫᱮ ᱫᱮᱞᱟ ᱥᱚᱦᱚᱨ ᱥᱮᱴᱮᱨᱚᱜ ᱛᱟᱵᱚᱱ ᱯᱮ ᱟᱹᱰᱤ ᱞᱚᱜᱚᱱ ᱫᱷᱟᱨᱟ ᱜᱮ᱾ ᱟᱨ ᱠᱚᱢᱮᱱᱴ ᱛᱟᱵᱚᱱ ᱯᱮ, और कमेंट कीजिए आप लोग, हम कमेंट पढ़ने के लिए रेडी हूँ। और सवाल कीजिए, सवाल दो, ᱪᱮᱫ ᱠᱚ ᱞᱟᱹᱭᱟ? कमेंट कीजिए, अच्छे अच्छे कमेंट कीजिए। और चैनल पे नए हैं तो सब्सक्राइब कीजिए। ᱠᱚᱞᱥᱟ ᱵᱟᱡᱟᱣᱟ ᱚᱱᱮ ᱚᱱᱠᱟᱛᱮ, ᱵᱟᱹᱭ ᱵᱟᱹᱭ ᱛᱮ᱾ ᱠᱚ ᱫᱮ ᱫᱮᱞᱟ ᱟᱹᱰᱤ ᱞᱚᱜᱚᱱ ᱫᱷᱟᱨᱟ ᱦᱤᱡᱩᱜ ᱛᱟᱵᱚᱱ ᱯᱮ, ᱞᱟᱭᱤᱵᱷ ᱨᱮ ᱡᱚᱲᱟᱜ ᱛᱟᱵᱚᱱ ᱯᱮ᱾ ᱟᱨ ᱚᱠᱟ ᱠᱷᱚᱱᱟᱜ ᱯᱮ ᱧᱮᱞᱮᱫ ᱛᱟᱵᱚᱱᱟ, कहाँ कहाँ से देख रहे हैं आप लोग, कमेंट कीजिए, हम लोग भी पता चले। और मेरे को टूटी फूटी हिंदी आती है। और क्या बोलूँ मैं? Lux, LAXX8 Editech. Are you from what? Why are you from what? Where are you from? I am, ᱪᱮᱫ ᱠᱚ ᱞᱟᱹᱭᱟ ᱠᱚ, क्या बोलो, बंगाल से लाइव कर रहा हूँ और इंग्लिश नहीं आती है। वेस्ट बंगाल से लाइव चल रहा है। और बताइए, LAXX8 Editech, कहाँ से देख रहे हैं आप? हिंदी आती है तो बताइए। I from Turkey. Wow, तुर्की। मेरे तो दिमाग घूम गया, तुर्की से देख रहे हैं हमारा लाइव। नमस्ते, आप लोग भी नमस्ते लीजिए। LLXAB Editech, हमारी तरफ से नमस्ते। और बताइए, इतना दूर से देख रहा है। सलाम अलैकुम, सलाम अलैकुम, हम भी सलाम अलैकुम। और बताइए, तुर्की से इतना दूर से हमारा लाइव भी देख रहा है। सलाम अलैकुम। इंडिया में ज़्यादातर नमस्ते, सलाम अलैकुम इतना ही ज़्यादा चलता है। और तुर्की में क्या चलता है, मेरे को इतना, अल्लाह हाफिज है, अल्लाह हाफिज। अल्लाह हाफिज़ मेरी तरफ से। और हिंदी आती है तो बताइए। तो इंडिया में ज़्यादातर अल्लाह हाफिज़ भी सुना है, सलाम अलैकुम भी सुना है, और यही चलता है ज़्यादातर। और लोगों को सम्मान देने के लिए यही बात पहले बोलना चाहिए, सलाम अलैकुम, वालेकुम सलाम, अल्लाह हाफिज़। ये बात, ये ऊपर वाला का क्या, मैं इतना मेरे को पता नहीं है, तो क्या बोलूँ मैं? English, Spanish, no, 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 English, no. I am थोड़ी थोड़ी हिंदी, English, no. ᱪᱤᱞᱤ ᱠᱚ ᱡᱚᱠᱚ ᱠᱚ ᱢᱮᱱᱟᱧ ᱠᱟᱱᱟ ᱛᱮᱦᱮᱧ ᱫᱚ, ᱵᱟᱪᱪᱟ, English, no. ᱟᱨ Hindi, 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 yes, English, no. ᱱᱚᱰᱮ ᱜᱮ ᱦᱟᱲᱟᱢ ᱦᱚᱲ ᱞᱮᱠᱟᱢ ᱧᱮᱞᱚᱜ, ᱛᱟᱲᱟᱢ ᱟᱹᱜᱩᱭᱮᱫᱟ᱾ ᱛᱩᱨᱠᱤ ᱠᱷᱚᱱᱟᱜ ᱠᱚ ᱧᱮᱞ ᱮᱫᱟ, ᱞᱟᱭᱤᱵᱷ ᱠᱚ ᱧᱮᱞ ᱮᱫᱟ᱾ ᱛᱩᱨᱠᱤ ᱫᱤᱥᱚᱢ ᱧᱮᱞ ᱟᱠᱟᱫᱟᱢ? ᱛᱤᱱᱟᱹᱜ ᱥᱟᱺᱜᱤᱧ? ᱩᱱᱤ ᱡᱟᱦᱟᱸᱭ ᱠᱚᱢᱮᱱᱴ ᱟᱠᱟᱫ ᱫᱚ ᱟᱹᱰᱤ ᱵᱟᱹᱲᱛᱤ, ᱩᱱᱤ ᱫᱚ ᱛᱩᱨᱠᱤ ᱨᱤᱱᱤᱡ᱾ ᱛᱩᱨᱠᱤ ᱢᱟᱱᱮ ᱦᱩᱭᱩᱜ ᱠᱟᱱᱟ ᱤᱱᱰᱤᱭᱟᱱ ᱵᱟᱭᱨᱮ᱾ ᱩᱱᱤ ᱞᱟᱹᱭᱫᱟ, "ᱤᱝᱞᱤᱥ ᱮᱢ ᱵᱩᱡᱟ?" ᱢᱮᱱᱫᱟᱹᱧ, "ᱵᱟᱝ, ᱵᱟᱝ, ᱵᱟᱝ, ᱱᱳ ᱤᱝᱞᱤᱥ, ᱥᱤᱨᱯᱷ ᱦᱤᱱᱫᱤ ᱚᱨ ᱥᱟᱱᱛᱟᱞᱤ᱾" ᱞᱟᱭᱤᱵᱷ ᱪᱟᱞᱟᱜ ᱠᱟᱱᱟ, ᱞᱟᱭᱤᱵᱷ᱾ ᱱᱚᱣᱟ ᱫᱚ ᱞᱟᱭᱤᱵᱷ ᱨᱮ ᱥᱟᱱᱛᱟᱲ ᱫᱚ ᱵᱟᱠᱚ ᱦᱮᱡ ᱠᱟᱱᱟ ᱛᱮᱦᱮᱧ᱾ ᱥᱮ ᱦᱤᱡᱩᱜ ᱜᱮ ᱪᱚ ᱠᱚ ᱛᱟᱭᱱᱚᱢ ᱛᱟᱭᱱᱚᱢ ᱛᱮ᱾ ᱛᱚ 13 ᱢᱤᱱᱤᱴ ᱦᱩᱭ ᱠᱟᱱᱟ᱾ LXX8 Editech. I am from Indian, ᱟᱨ ᱪᱮᱫ ᱠᱚ ᱞᱟᱹᱭᱟ? No English, only Hindi, ᱵᱟᱝ? Only Hindi, no English, from India. Bengali. Bengal ᱫᱚ ᱵᱟᱠᱚ ᱵᱩᱡᱽ ᱫᱟᱲᱮᱭᱟᱜᱼᱟ, ᱛᱩᱨᱠᱤ ᱠᱷᱚᱱᱟᱜ ᱫᱚ ᱵᱮᱝᱜᱚᱞ, ᱳᱭᱮᱥᱴ ᱵᱮᱝᱜᱚᱞ ᱫᱚ ᱵᱟᱠᱚ ᱵᱩᱡᱽ ᱫᱟᱲᱮᱭᱟᱜᱼᱟ, ᱥᱩᱫᱷᱩ ᱤᱭᱟᱹ ᱜᱮᱠᱚ ᱵᱩᱡᱟ ᱠᱚ, ᱤᱱᱰᱤᱭᱟ ᱜᱮᱠᱚ ᱵᱩᱡᱟ ᱠᱚ᱾ ᱛᱩᱨᱠᱤ ᱫᱚ ᱟᱹᱰᱤ ᱥᱟᱺᱜᱤᱧ ᱫᱤᱥᱚᱢ ᱠᱟᱱᱟ, ᱟᱹᱰᱤ ᱥᱟᱺᱜᱤᱧ᱾ ᱩᱱᱤ ᱞᱟᱹᱭᱫᱟᱭ, "ᱤᱝᱞᱤᱥ ᱮᱢ ᱵᱩᱡᱟ?" ᱦᱚᱲ ᱠᱟᱱᱟᱭ? ᱵᱟᱝ ᱠᱟᱱᱟᱭ᱾ ᱞᱟᱭᱤᱵᱷ ᱮᱢ ᱪᱟᱹᱞᱩ ᱢᱟ, ᱜᱚᱴᱟ ᱫᱩᱱᱤᱭᱟᱹ ᱪᱷᱩᱲᱭᱟᱹᱜᱼᱟ ᱥᱮ᱾ ᱚᱱᱠᱟ ᱚᱠᱚᱭ ᱠᱚ ᱧᱮᱞᱟ, ᱟᱹᱰᱤ ᱦᱚᱲ ᱫᱚᱠᱚ ᱠᱚᱢᱮᱱᱟ ᱠᱚ᱾ ᱟᱫᱚ ᱵᱟᱭ ᱠᱚᱢᱮᱱᱟᱭ᱾ ᱵᱩᱡᱽ ᱠᱮᱫᱟᱭ ᱵᱟᱭ ᱫᱟᱲᱮᱭᱟᱜᱼᱟ ᱤᱝᱞᱤᱥ᱾ ᱟᱡ ᱫᱚ ᱤᱝᱞᱤᱥᱮ ᱵᱩᱡᱟᱭ᱾ ᱤᱝᱞᱤᱥ ᱠᱷᱟᱱ ᱫᱚᱭ ᱤᱭᱟᱹ ᱠᱮᱭᱟ᱾ ᱛᱮᱦᱮᱧ ᱫᱚ ᱦᱟᱯᱮ ᱟᱹᱣᱨᱤ ᱠᱚ ᱦᱤᱡᱩᱜᱼᱟ ᱠᱚ ᱦᱚᱲ ᱫᱚ᱾ ᱯᱳᱭᱞᱳ ᱠᱷᱚᱱᱟᱜ ᱜᱮ ᱪᱤᱞᱤ ᱠᱚᱪᱚ ᱠᱚ ᱡᱚᱲᱟᱣ ᱮᱱᱟ᱾ ᱦᱚᱞᱟ ᱫᱚ ᱱᱮᱜᱽᱨᱳ ᱢᱮᱜᱽᱨᱳ ᱠᱚ ᱡᱚᱲᱟᱣ ᱞᱮᱱᱟ ᱠᱚ, ᱡᱟᱯᱟᱱᱤ ᱢᱟᱯᱟᱱᱤ ᱪᱤᱞᱤ ᱠᱚᱪᱚ ᱠᱚ ᱡᱚᱲᱟᱣ ᱟᱠᱚ᱾ ᱚ, ᱩᱱᱤ ᱫᱚ ᱢᱤᱫ ᱦᱚᱲ ᱜᱮ ᱠᱚᱢᱮᱱᱴ ᱠᱟᱫᱟ ᱵᱟᱝ? ᱵᱟᱝ, ᱪᱮᱛᱟᱱ ᱨᱮ ᱟᱹᱰᱤ ᱨᱚᱠᱚᱢ ᱛᱟᱦᱮᱸ ᱠᱟᱱᱟ ᱠᱚ, ᱮᱠᱮᱱ ᱪᱤᱞᱤ ᱠᱚᱪᱚ᱾ ᱱᱩᱭ ᱫᱚ ᱵᱮᱥᱤ ᱧᱚᱜ ᱜᱮ ᱠᱚᱢᱮᱱᱴ ᱠᱟᱫᱟᱭ᱾ I from Turkey, ᱛᱩᱨᱠᱤ ᱫᱚ ᱢᱤᱫᱴᱟᱝ ᱫᱤᱥᱚᱢ ᱠᱟᱱᱟ, ᱚᱱᱮ ᱯᱷᱞᱟᱜ, ᱱᱮᱥᱚᱱᱟᱞ ᱯᱷᱞᱟᱜ ᱠᱚ ᱮᱢ ᱟᱠᱟᱫ ᱛᱟᱠᱚᱣᱟ, ᱵᱟᱝ ᱧᱮᱞ ᱱᱚᱣᱟ ᱠᱚᱨᱮ, ᱚᱱᱟ ᱫᱚ ᱱᱮᱥᱚᱱᱟᱞ ᱯᱷᱞᱟᱜ ᱮ ᱮᱢ ᱟᱠᱟᱫ ᱛᱟᱭᱟ᱾ ᱟᱨ ᱱᱚᱸᱰᱮ ᱫᱚ ᱵᱟᱹᱲᱛᱤ ᱠᱟᱭᱛᱮ ᱛᱩᱲᱩᱠ ᱢᱮᱱᱟᱜ ᱠᱚᱣᱟ ᱟᱨᱠᱤ, ᱵᱮᱥᱤᱨ ᱵᱷᱟᱜᱽ ᱜᱮ᱾ ᱚᱱᱟ ᱠᱷᱟᱹᱛᱤᱨ ᱛᱮ ᱞᱟᱹᱭ ᱫᱟ, ᱥᱟᱞᱟᱢ ᱟᱞᱟᱭᱠᱩᱢ, ᱟᱞᱞᱟᱦ ᱦᱟᱯᱷᱤᱡ᱾ ᱩᱱᱠᱩ ᱟᱞᱞᱟᱦ ᱦᱟᱯᱷᱤᱡ ᱢᱟᱱᱮ ᱢᱤᱫᱴᱟᱝ ᱟᱠᱚᱣᱟᱜ ᱫᱚ ᱥᱚᱱᱢᱟᱱᱤᱭᱚ ᱢᱤᱫᱴᱟᱝ ᱤᱭᱟᱹ ᱠᱟᱱᱟ, ᱥᱟᱞᱟᱢ ᱟᱞᱟᱭᱠᱩᱢ ᱢᱟᱱᱮ ᱡᱚᱦᱟᱨ ᱜᱮᱢ ᱞᱟᱹᱭᱟ ᱪᱮᱫ ᱞᱮᱠᱟ ᱟᱨᱠᱤ᱾ ᱟᱫᱚ ᱢᱟᱱᱮ ᱣᱟᱞᱟᱭᱠᱩᱢ ᱥᱟᱞᱟᱢ ᱞᱟᱹᱭ ᱦᱩᱭᱩᱜ ᱛᱟᱢᱟ᱾ ᱦᱳᱭ, ᱣᱟᱞᱟᱭᱠᱩᱢ ᱥᱟᱞᱟᱢ᱾ ᱥᱮ ᱥᱟᱱᱛᱟᱲ ᱠᱚᱫᱚ ᱟᱹᱣᱨᱤ ᱠᱚ ᱦᱤᱡᱩᱜᱼᱟ ᱠᱚ᱾ ᱦᱚᱞᱟ ᱦᱚᱸ ᱪᱤᱞᱤ ᱠᱚᱪᱚ ᱠᱚ ᱡᱚᱲᱟᱣ ᱞᱮᱱᱟ ᱠᱚ᱾ ᱟᱹᱰᱤ ᱜᱚᱴᱟᱝ ᱠᱚ ᱞᱟᱭᱤᱠ ᱦᱚᱴᱚ ᱞᱮᱫ ᱛᱟᱦᱮᱸᱫ ᱦᱚᱞᱟ ᱫᱚ᱾ ᱛᱮᱦᱮᱧ ᱫᱚ ᱢᱤᱫᱴᱟᱝ ᱢᱚᱛᱚ ᱞᱟᱭᱤᱠ ᱠᱟᱫᱟᱭ ᱱᱩᱭ ᱜᱮ᱾ ᱠᱟᱹᱴᱤᱡ ᱠᱟᱹᱴᱤᱡ ᱤᱝᱞᱤᱥ ᱮᱢ ᱵᱩᱡᱽ ᱢᱟ, ᱛᱟᱦᱚᱞᱮ ᱩᱱᱠᱩ ᱥᱟᱶ ᱨᱚᱯᱚᱲ ᱫᱟᱲᱮᱭᱟᱜᱼᱟ᱾ ᱠᱟᱨᱚᱱ ᱱᱩᱭ ᱫᱚ ᱟᱹᱰᱤ ᱜᱷᱟᱹᱲᱤᱡ ᱛᱟᱦᱮᱸ ᱠᱚᱜᱼᱟᱭ, ᱡᱩᱫᱤ ᱤᱝᱞᱤᱥ ᱮᱢ ᱢᱮᱛᱟᱭ ᱠᱷᱟᱱ, ᱦᱮᱸ, ᱤᱝᱞᱤᱥ ᱠᱟᱹᱴᱤᱡ ᱠᱟᱹᱴᱤᱡ ᱮᱢ ᱵᱩᱡᱽ ᱨᱮᱦᱚᱸ᱾ ᱟᱨ ᱚᱱᱛᱮᱱᱟᱜ ᱤᱝᱞᱤᱥ ᱥᱟᱶ ᱫᱚ ᱱᱚᱛᱮᱱᱟᱜ ᱤᱝᱞᱤᱥ ᱫᱚ ᱵᱟᱝ ᱢᱮᱥᱟᱜᱼᱟ ᱥᱮ, ᱠᱟᱹᱴᱤᱡ ᱵᱨᱤᱴᱤᱥ ᱴᱟᱱ ᱛᱟᱦᱮᱱ ᱛᱟᱠᱚᱣᱟ᱾ ᱚᱞ ᱛᱮᱫᱚ ᱢᱮᱥᱟᱜᱼᱟ, ᱚᱞ ᱛᱮᱫᱚ ᱵᱩᱡᱽ ᱫᱟᱲᱮᱭᱟᱜᱼᱟᱭ, ᱛᱚ ᱤᱭᱟᱹ ᱛᱮᱫᱚ, ᱨᱚᱲ ᱛᱮᱫᱚ ᱵᱟᱭ ᱵᱩᱡᱽ ᱫᱟᱲᱮᱭᱟᱜᱼᱟᱭ᱾ ᱵᱨᱤᱴᱤᱥ ᱧᱚᱜ, ᱵᱨᱤᱴᱤᱥ ᱧᱚᱜ ᱠᱚ ᱨᱚᱲᱟ᱾ ᱟᱫᱚ ᱱᱚᱣᱟ ᱞᱟᱭᱤᱵᱷ ᱠᱚᱫᱚ ᱮᱢᱚᱱ ᱥᱤᱥᱴᱮᱢ ᱠᱟᱱᱟ, ᱟᱹᱰᱤ ᱥᱟᱺᱜᱤᱧ ᱥᱟᱺᱜᱤᱧ ᱪᱟᱞᱟᱜᱼᱟ ᱟᱨᱠᱤ᱾ ᱟᱹᱰᱤ ᱜᱚᱴᱟ, ᱢᱟᱱᱮ ᱛᱤᱱ ᱢᱟᱨᱟᱝ ᱣᱟᱞ ᱠᱟᱱᱟ, ᱜᱚᱴᱟ ᱫᱤᱥᱚᱢ ᱜᱮ ᱪᱟᱞᱟᱜᱼᱟ᱾ ᱟᱨ ᱦᱚᱭᱛᱳ ᱠᱟᱹᱴᱤᱡ ᱚᱠᱚᱭ ᱪᱮᱫᱟᱜ ᱪᱮᱫ ᱚᱠᱟ ᱫᱤᱥᱚᱢ ᱠᱷᱚᱱ, ᱦᱚᱞᱟ ᱫᱚ ᱢᱤᱫᱴᱟᱝ ᱞᱟᱹᱭ ᱫᱟᱭ ᱡᱟᱯᱟᱱ ᱨᱮᱱᱟᱜ ᱜᱮ ᱞᱟᱹᱭ ᱛᱟᱦᱮᱸᱫ, ᱟᱢ ᱠᱤ ᱱᱮᱜᱽᱨᱳ ᱠᱟᱱᱟ? ᱩᱱᱤ ᱥᱟᱞᱟ ᱱᱮᱜᱽᱨᱳ ᱞᱮᱠᱟᱧ ᱧᱮᱞᱚᱜ ᱠᱟᱱᱟ, ᱩᱵ ᱯᱤᱴᱤ ᱧᱮᱞ ᱠᱚᱜ ᱛᱤᱧᱟ ᱛᱚ, ᱡᱩᱫᱤ ᱱᱮᱜᱽᱨᱳ ᱡᱩᱫᱤ ᱧᱮᱞ, ᱵᱟᱝ, ᱱᱚᱝᱠᱟᱱ ᱜᱮᱭᱟ ᱠᱚ ᱛᱚ᱾ ᱟᱡ ᱫᱚ, ᱟᱫᱚᱧ ᱢᱮᱛᱟᱭ ᱠᱟᱱᱟ, ᱟᱢ ᱫᱚ ᱚᱠᱟ ᱠᱷᱚᱱᱮᱢ? ᱡᱮ ᱤᱝᱞᱤᱥ ᱛᱮᱜᱮ ᱠᱟᱹᱴᱤᱡ ᱠᱟᱹᱴᱤᱡ ᱡᱮ ᱦᱤᱱᱫᱤ ᱵᱩᱡᱟᱭ ᱟᱨᱠᱤ᱾ ᱟᱨᱦᱚᱸᱭ ᱠᱚᱢᱮᱱᱴ ᱠᱟᱫᱟ, ᱦᱮᱸ, ᱵᱟᱭ ᱠᱚᱢᱮᱱᱴ ᱠᱟᱫᱟ᱾ ᱠᱟᱹᱴᱤᱡ ᱠᱟᱹᱴᱤᱡ ᱤᱝᱞᱤᱥ ᱮ ᱵᱩᱡᱟᱭ, ᱦᱤᱱᱫᱤ ᱵᱩᱡᱟᱭ᱾ ᱟᱫᱚ ᱤᱧ ᱫᱚ ᱦᱤᱱᱫᱤ ᱛᱮᱧ ᱞᱟᱹᱭᱟᱭ ᱠᱟᱱᱟ, ᱫᱟ ᱤᱧ ᱫᱚ ᱡᱟᱯᱟᱱ ᱠᱷᱚᱱ, ᱤᱧ ᱫᱚ ᱡᱟᱯᱟᱱ ᱠᱷᱚᱱ᱾ ᱛᱟᱦᱚᱞᱮ ᱥᱟᱵᱥᱠᱨᱟᱭᱤᱵ ᱢᱮ, ᱫᱟ ᱦᱤᱱᱫᱤᱧ ᱵᱩᱡᱟ, ᱦᱤᱱᱫᱤ ᱤᱭᱟᱹ ᱠᱚᱧ ᱧᱮᱞᱟ, ᱢᱩᱵᱷᱤ ᱠᱚᱧ ᱧᱮᱞ ᱵᱟᱲᱟᱭ ᱜᱮᱭᱟ᱾ ᱱᱤᱭᱟᱹ ᱡᱩᱜᱽ ᱫᱚ ᱡᱷᱚᱛᱚ ᱜᱮ ᱚᱱᱟ ᱯᱷᱳᱱ ᱢᱟᱫᱽᱫᱷᱚᱢ ᱛᱮᱫᱚ ᱠᱚ ᱵᱩᱡᱟ ᱛᱚ᱾ ᱟᱹᱰᱤ ᱜᱟᱱ ᱦᱚᱲ, ᱢᱟᱱᱮ ᱟᱢ ᱦᱚᱸᱢ ᱪᱮᱥᱴᱟᱭ ᱢᱟ, ᱟᱢ ᱦᱚᱸᱢ ᱵᱩᱡᱟᱢ᱾ ᱵᱮᱥᱤ ᱫᱤᱱ ᱜᱮ ᱡᱩᱫᱤᱢ ᱧᱮᱞ ᱤᱫᱤᱭᱟ, ᱫᱤᱱ ᱜᱮᱢ ᱵᱩᱡᱟᱢ᱾ ᱟᱵᱚ ᱫᱚ ᱵᱟᱵᱚᱱ ᱧᱮᱞ ᱤᱫᱤᱭᱟ ᱥᱮ᱾ ᱟᱨ ᱵᱮᱥᱤ ᱟᱨ ᱚᱠᱚᱭ ᱠᱚ ᱵᱟᱠᱚ ᱵᱩᱡᱟ, ᱡᱮᱢᱚᱱ ᱦᱤᱱᱫᱤ ᱥᱮᱬᱟᱭ ᱫᱚᱨᱠᱟᱨᱚᱜ ᱠᱟᱱᱟᱭ ᱚᱠᱚᱭ, ᱩᱱᱤ ᱫᱚ ᱪᱤᱠᱟᱹᱭᱟᱭ, ᱵᱞᱚᱜ ᱠᱚᱜᱮ ᱵᱮᱥᱤ ᱧᱮᱞᱟ᱾ ᱵᱞᱚᱜ ᱨᱮᱫᱚ ᱵᱮᱥᱤ ᱤᱭᱟᱹ ᱵᱟᱝ ᱛᱟᱦᱮᱱᱟ ᱥᱮ, ᱦᱤᱱᱫᱤ ᱨᱮᱭᱟᱜ ᱵᱞᱚᱜ ᱠᱚᱫᱚ ᱮᱠᱫᱚᱢ ᱟᱧᱪᱚᱞᱤᱠ ᱵᱷᱟᱥᱟ ᱛᱟᱦᱮᱱᱟ᱾ ᱚᱱᱠᱟ ᱵᱞᱚᱜ ᱪᱮᱱᱮᱞ ᱚᱱᱟ ᱠᱷᱟᱹᱛᱤᱨ ᱛᱮ ᱵᱮᱥᱤ ᱠᱚ ᱧᱮᱞᱟ ᱠᱚ ᱮᱴᱟᱜ ᱫᱤᱥᱚᱢ ᱨᱮᱱ᱾ ᱢᱟᱢᱟ ᱫᱚ ᱚᱠᱟ ᱛᱮ ᱞᱟᱹᱭᱟ? ᱫᱟᱠᱟ ᱵᱟᱢ ᱡᱚᱢᱟ ᱪᱮ ᱵᱟᱝ? ᱡᱚᱢ ᱩᱱᱟᱹᱜ ᱥᱮᱛᱟᱜ ᱨᱮ, ᱩᱱᱟᱹᱜ ᱛᱟᱲᱟᱛᱟᱲᱤ᱾ ᱩᱱᱟᱹᱜ ᱛᱟᱲᱟᱛᱟᱲᱤ ᱫᱚ ᱪᱮᱫ? ᱵᱷᱳᱨ ᱛᱮ ᱵᱮᱨᱮᱫ ᱦᱩᱭᱩᱜᱼᱟ ᱥᱮ? ᱦᱩᱲᱩ ᱦᱮᱲᱦᱮᱫ ᱪᱟᱞᱟᱜ ᱦᱩᱭᱩᱜᱼᱟ᱾ ᱱᱚᱣᱟ ᱥᱟᱠᱟᱢ ᱛᱟᱯᱮ? ᱦᱮᱸ, ᱵᱟᱠᱷᱟᱱ ᱫᱚ ᱱᱚᱰᱮ ᱫᱚ ᱯᱮᱴᱮᱡ ᱪᱟᱵᱟ᱾ ᱥᱮᱛᱟᱜ ᱨᱮᱜᱮ ᱦᱩᱭ ᱠᱟᱱ ᱛᱟᱯᱮᱭᱟ ᱵᱚᱞᱮ᱾ ᱪᱮᱫ ᱦᱩᱭ ᱠᱟᱱ ᱛᱟᱢᱟ? ᱦᱮᱡ ᱮᱱᱟ, ᱱᱚᱣᱟ ᱨᱮ᱾ ᱛᱟᱦᱚᱞᱮ ᱜᱟᱯᱟ ᱪᱟᱜ ᱟᱢ? ᱦᱮᱸ? ᱜᱟᱯᱟ ᱜᱮ? ᱟᱫᱚ ᱦᱩᱭ ᱠᱟᱱᱟ, ᱪᱮᱫᱟᱜ ᱮᱢ ᱯᱷᱳᱱ ᱠᱟᱫᱟ? ᱪᱮᱫ ᱵᱩᱡᱩᱜᱚᱜ ᱠᱟᱱᱟ? ᱪᱮᱫ ᱵᱤᱱ ᱤᱭᱟᱹ ᱞᱮᱫᱟ? ᱚᱱᱟ ᱵᱷᱤᱰᱤᱭᱳ ᱚᱱᱠᱟ ᱠᱟᱛᱮ ᱜᱮ᱾ ᱡᱚᱱᱢᱚ ᱥᱟᱨᱴᱤᱯᱷᱤᱠᱮᱴ ᱵᱟᱹᱱᱩᱜ ᱛᱟᱭᱟ, ᱡᱚᱱᱢᱚ ᱥᱟᱨᱴᱤᱯᱷᱤᱠᱮᱴ ᱠᱚᱨᱟᱣ ᱠᱮᱫᱟᱭ 1500 ᱴᱟᱠᱟ᱾ ᱟᱹᱣᱨᱤ, ᱡᱚᱱᱢᱚ ᱥᱟᱨᱴᱤᱯᱷᱤᱠᱮᱴ ᱫᱚ ᱟᱹᱣᱨᱤ ᱠᱚ ᱠᱚᱨᱟᱣᱟ, ᱠᱚᱨᱟᱣ ᱠᱟᱛᱮ ᱠᱚ ᱟᱹᱜᱩᱭᱟ ᱟᱨᱠᱤ᱾ ᱚᱱᱟ ᱨᱮᱜᱮ ᱛᱚ ᱯᱚᱭᱥᱟ ᱠᱚᱫᱚ ᱡᱚᱛᱚ ᱠᱷᱟᱪᱟ ᱪᱟᱵᱟᱭᱮᱱᱟ᱾ ᱠᱷᱟᱪᱟ ᱪᱟᱵᱟᱭᱮᱱᱟ᱾ ᱡᱟᱶᱟᱭ ᱟᱹᱠᱷᱨᱤᱧ ᱮᱱᱟ᱾ ᱚᱱᱟ ᱠᱚᱫᱚ ᱟᱞᱚᱢ ᱞᱟᱹᱭᱟ᱾ ᱪᱟᱹᱞᱩ ᱜᱮᱭᱟ ᱟᱨᱠᱤ᱾ ᱟᱨ ᱪᱮᱫ ᱠᱚᱢ ᱧᱮᱞᱟ? ᱦᱮᱸ? ᱪᱮᱫ ᱠᱚᱢ ᱧᱮᱞ ᱮᱫᱟ? ᱚᱸᱰᱮ ᱦᱚᱲ ᱠᱚ ᱚᱞ ᱮᱫᱟ, ᱚᱱᱟ ᱠᱚᱜᱮᱧ ᱯᱟᱲᱦᱟᱣᱮᱫ ᱛᱟᱠᱚᱣᱟ ᱟᱨᱤᱧ ᱠᱚᱭᱚᱜ ᱠᱟᱜ ᱠᱟᱱᱟ᱾ 19 ᱢᱤᱱᱤᱴ ᱦᱩᱭᱱᱟ᱾ ᱵᱟᱠᱚ ᱧᱟᱢᱚᱜ ᱠᱟᱱᱟ ᱚᱠᱚᱭ ᱦᱚᱸ᱾ ᱪᱤᱞᱤ ᱠᱚᱪᱚ ᱚᱠᱟ ᱫᱤᱥᱚᱢ ᱪᱚᱭ ᱪᱷᱩᱲᱭᱟᱹᱣ ᱜᱚᱫ ᱠᱟᱫᱟ ᱟᱪᱠᱟ ᱜᱮ᱾ ᱱᱚᱣᱟ ᱫᱚ ᱢᱤᱫᱴᱟᱝ ᱢᱮᱥᱤᱱ ᱠᱟᱱᱟ, ᱟᱪᱠᱟ ᱜᱮ ᱦᱟᱱᱛᱮ ᱵᱟᱭᱨᱮ ᱫᱤᱥᱚᱢ ᱨᱮ ᱤᱫᱤ ᱜᱚᱫ ᱠᱟᱜᱼᱟ᱾ ᱱᱚᱣᱟ ᱵᱷᱤᱛᱤᱨ ᱨᱮ ᱠᱷᱟᱱ ᱫᱚ ᱯᱷᱮᱥᱵᱩᱠ ᱫᱚ ᱵᱟᱭᱨᱮ ᱥᱮᱱᱟᱜ ᱠᱟᱱᱟ ᱥᱮ? ᱯᱷᱮᱥᱵᱩᱠ ᱫᱚ ᱵᱟᱝ, ᱱᱚᱣᱟ ᱫᱚ ᱤᱭᱩᱴᱩᱵᱽ ᱞᱟᱭᱤᱵᱷ᱾ ᱯᱷᱮᱥᱵᱩᱠ ᱠᱷᱚᱱᱟᱜ ᱫᱚ ᱵᱟᱝ, ᱱᱚᱣᱟ ᱫᱚ ᱤᱭᱩᱴᱩᱵᱽ ᱠᱷᱚᱱᱟᱜ ᱜᱮ ᱞᱟᱭᱤᱵᱷ᱾ ᱱᱚᱰᱮ ᱫᱚ ᱪᱤᱞᱤ ᱦᱚᱸ ᱵᱟᱢ ᱧᱮᱧᱟᱢ ᱠᱚᱣᱟ, ᱤᱧ ᱜᱮᱢ ᱧᱮᱧᱟᱢᱤᱧᱟ ᱟᱨ ᱚᱞ ᱞᱟᱛᱟᱨ ᱨᱮᱢ ᱧᱮᱧᱟᱢᱟ, ᱟᱫᱚ ᱪᱮᱫ ᱦᱚᱸ ᱵᱟᱢ ᱧᱮᱧᱟᱢᱟ᱾ ᱟᱨ ᱤᱧ ᱫᱚ ᱜᱚᱴᱟ ᱠᱚ ᱧᱮᱞᱤᱧ ᱠᱟᱱᱟ᱾ ᱟᱢ ᱦᱚᱸ ᱡᱩᱫᱤᱢ ᱩᱭᱩᱝᱟ, ᱟᱢ ᱦᱚᱸ ᱫᱚᱢᱮ ᱠᱚ ᱧᱮᱞ ᱢᱮᱭᱟ᱾ ᱚᱱᱠᱟᱱ ᱡᱤᱱᱤᱥᱤᱧ ᱪᱟᱹᱞᱩ ᱟᱠᱟᱫᱟ᱾ ᱫᱚ ᱵᱟᱝ ᱵᱩᱡᱽ ᱞᱮᱱᱟ, ᱟᱫᱚ ᱫᱟᱠᱟ ᱠᱚ ᱪᱮᱫ ᱵᱤᱱ ᱯᱚᱨᱮ ᱛᱮ ᱱᱚᱰᱮ ᱞᱟᱛᱟᱨ ᱨᱮ ᱚᱞ ᱨᱟᱠᱟᱵᱟ, ᱚᱱᱟᱢ ᱯᱟᱲᱦᱟᱣ ᱛᱟᱠᱚᱣᱟ, ᱤᱱᱟᱹᱜᱮ ᱠᱟᱹᱢᱤ ᱠᱟᱱᱟ᱾ ᱪᱮᱫ ᱠᱚ? ᱫᱚ ᱯᱟᱨᱚᱢ ᱜᱟᱱᱚᱜᱼᱟ ᱥᱮ? ᱯᱟᱨᱚᱢ ᱜᱟᱱᱚᱜ ᱵᱟᱠᱷᱟᱱ ᱫᱚ᱾ ᱟᱞᱚᱢ ᱵᱟᱡᱟᱣᱟ, ᱯᱟᱨᱚᱢ ᱜᱟᱱᱚᱜᱼᱟ᱾ ᱱᱚᱣᱟ ᱨᱤᱝ ᱞᱟᱭᱤᱴ᱾ ᱞᱟᱭᱤᱴ ᱦᱟᱛᱟᱣ ᱦᱩᱭᱩᱜᱼᱟ, ᱛᱟᱦᱚᱞᱮ ᱱᱚᱣᱟ ᱢᱮᱫᱦᱟᱴᱟᱜ ᱧᱩᱛ ᱵᱟᱝ ᱧᱮᱞᱚᱜᱼᱟ, ᱟᱹᱰᱤ ᱯᱚᱨᱤᱥᱠᱟᱨ ᱧᱮᱞᱚᱜᱼᱟ᱾ ᱨᱤᱝ ᱞᱟᱭᱤᱴ ᱦᱟᱛᱟᱣ ᱞᱮᱠᱷᱟᱱ᱾ ᱦᱳᱭ, ᱚᱱᱟ ᱨᱤᱝ ᱞᱟᱭᱤᱴ, ᱦᱳᱭ, ᱴᱷᱤᱠ ᱜᱮ᱾ ᱱᱚᱝᱠᱟ ᱥᱴᱮᱱᱰ ᱥᱚᱢᱮᱛ ᱜᱮ ᱚᱱᱟ ᱫᱚ ᱤᱭᱟᱹ ᱜᱟᱱᱚᱜᱼᱟ᱾ ᱱᱚᱸᱰᱮ ᱠᱷᱚᱱᱟᱜ ᱜᱮ ᱟᱨᱠᱤ, ᱱᱚᱸᱰᱮ ᱜᱮ ᱜᱟᱹᱰᱤ ᱪᱟᱠᱟ ᱞᱮᱠᱟᱱᱟᱜ᱾ ᱦᱮᱸ᱾ ᱱᱚᱸᱰᱮ ᱠᱷᱚᱱᱟᱜ ᱜᱮ ᱟᱞᱚᱠ ᱦᱤᱡᱩᱜᱼᱟ᱾ ᱚᱸᱰᱮ ᱯᱷᱳᱠᱟᱥ ᱠᱚᱜᱼᱟ᱾ ᱢᱮᱫᱦᱟ ᱡᱮᱢᱚᱱ ᱢᱮᱫᱦᱟ ᱧᱩᱛ ᱧᱮᱞᱚᱜ ᱠᱟᱱᱟ, ᱚᱱᱟ ᱠᱷᱟᱱ ᱫᱚ ᱱᱚᱝᱠᱟ ᱯᱚᱨᱤᱥᱠᱟᱨ ᱧᱮᱞ ᱧᱟᱢᱚᱜᱼᱟ᱾ ᱟᱨ ᱵᱟᱭᱨᱮ ᱥᱚᱢᱚᱭ ᱪᱮᱫᱟᱜ ᱱᱤᱝᱠᱟᱹ ᱞᱮᱠᱟ ᱵᱟᱭ ᱧᱮᱞ ᱞᱮᱜᱼᱟ? ᱵᱟᱠᱷᱟᱱ ᱰᱟᱭᱨᱮᱠᱴ ᱱᱤᱝᱠᱟᱹ ᱞᱮᱠᱟ ᱯᱩᱨᱟᱹ ᱦᱟᱸᱰᱮ ᱦᱮᱸᱫᱮ ᱦᱮᱸᱫᱮ ᱮᱢᱱᱤ ᱛᱮᱜᱮ ᱢᱮᱫᱦᱟ ᱠᱚᱨᱮ ᱟᱯᱪᱷᱟ ᱟᱯᱪᱷᱟ ᱞᱮ ᱯᱩᱨᱟᱹ ᱱᱩᱭ ᱫᱚ ᱚᱨᱤᱡᱤᱱᱟᱞ ᱱᱩᱭ᱾ ᱦᱮᱸ᱾ ᱩᱵ ᱪᱮᱫ ᱡᱟᱦᱟᱱᱟᱜ ᱤᱭᱟᱹ ᱠᱟᱜ ᱛᱟᱭᱟ ᱵᱟᱝ? ᱠᱚ ᱤᱭᱟᱹ ᱠᱟᱜ ᱛᱟᱭᱟ, ᱥᱚᱡᱷᱮ ᱠᱟᱜ ᱛᱟᱭᱟ ᱵᱟᱝ? ᱥᱚᱡᱷᱮ ᱠᱟᱜ ᱛᱟᱭᱟᱭ, ᱤᱱᱰᱤᱭᱟᱱ ᱞᱮᱠᱟᱭ ᱧᱮᱞᱚᱜ ᱠᱟᱱᱟᱭ᱾ ᱤᱧ ᱫᱚ ᱩᱞᱴᱟᱹ ᱡᱟᱭᱜᱟ ᱨᱮ ᱪᱷᱩᱲᱟᱹᱣ ᱠᱮᱫ ᱛᱟᱠᱚ᱾ ᱵᱟᱭᱨᱮ ᱥᱮᱫ ᱠᱚ ᱪᱟᱯᱟᱫ ᱜᱚᱫ ᱠᱟᱫᱟ᱾ ᱵᱟᱝᱠᱷᱟᱱ ᱱᱚᱣᱟ ᱟᱫᱚ ᱦᱚᱲ ᱠᱚ ᱧᱮᱞ ᱠᱚᱣᱟ, ᱟᱫᱚ ᱠᱚᱢᱮᱱᱴ ᱢᱟ ᱞᱟᱹᱭ ᱦᱩᱭᱩᱜ ᱛᱟᱢᱟ, ᱦᱮᱸ ᱥᱮ? ᱠᱩᱞᱤ ᱢᱮᱭᱟ, ᱚᱠᱟ ᱠᱷᱚᱱᱮᱢ ᱞᱟᱹᱭ ᱫᱟ ᱵᱟᱝ? ᱚᱠᱟ ᱠᱷᱚᱱᱮᱢ ᱞᱟᱹᱭ ᱫᱟ? ᱤᱱᱟᱹᱜᱮ᱾ ᱟᱨ ᱞᱟᱹᱭ ᱠᱟᱛᱮ ᱚᱱᱟ ᱠᱚ ᱯᱟᱲᱦᱟᱣ ᱛᱟᱠᱚᱣᱟ᱾ ᱟᱫᱚ ᱱᱚᱣᱟ ᱫᱚ ᱟᱯᱞᱳᱰ ᱩᱛᱟᱹᱨᱚᱜᱼᱟ ᱥᱮ ᱵᱟᱝ ᱵᱷᱤᱰᱤᱭᱳ? ᱚᱱᱟ ᱫᱚ ᱛᱟᱦᱮᱸ ᱩᱛᱟᱹᱨᱚᱜᱼᱟ᱾ ᱱᱚᱣᱟ ᱛᱮᱦᱮᱧ ᱛᱚ ᱧᱮᱞᱮᱫ ᱠᱚ, ᱟᱨᱦᱚᱸ ᱜᱟᱯᱟ ᱦᱚᱸᱠᱚ ᱧᱮᱞᱟᱠᱚ, ᱟᱫᱚ ᱛᱤᱱ ᱫᱤᱱ ᱟᱯᱞᱳᱰ ᱨᱮ ᱛᱟᱦᱮᱱᱟ ᱩᱱ ᱫᱤᱱ ᱜᱮᱠᱚ ᱧᱮᱞᱟᱠᱚ᱾ ᱛᱤᱱ ᱫᱤᱱ ᱱᱚᱣᱟ ᱨᱮ ᱟᱢ ᱡᱩᱫᱤᱢ ᱰᱤᱞᱤᱴ ᱠᱷᱟᱱ ᱫᱚ ᱰᱤᱞᱤᱴ ᱢᱮ, ᱟᱨ ᱪᱮᱫᱟᱜ ᱮᱢ ᱰᱤᱞᱤᱴᱟ? ᱚᱱᱟ ᱠᱷᱟᱹᱛᱤᱨᱮᱢ ᱟᱲᱟᱜ ᱮᱫᱟ᱾ ᱱᱚᱣᱟ ᱫᱚ ᱥᱚᱨᱟᱥᱚᱨᱤ ᱨᱚᱯᱚᱲ ᱟᱨᱠᱤ᱾ ᱛᱮᱦᱮᱧ ᱫᱚ ᱯᱮ ᱫᱷᱟᱣ ᱤᱧ ᱪᱟᱹᱞᱩ ᱠᱟᱫᱟ, ᱛᱤᱠᱤᱱ ᱢᱤᱫ ᱫᱷᱟᱣ, ᱛᱟᱨᱟᱥᱤᱧ ᱫᱤᱭᱮ ᱢᱤᱫ ᱫᱷᱟᱣ, ᱱᱤᱛᱚᱜ ᱢᱤᱫ ᱫᱷᱟᱣ᱾ ᱱᱚᱣᱟᱢ ᱠᱚᱨᱟᱣ ᱢᱟ, ᱥᱟᱵᱥᱠᱨᱟᱭᱵᱟᱨ ᱠᱚ ᱵᱟᱲᱦᱟᱜ ᱟᱠᱚ᱾ ᱱᱚᱰᱮ ᱛᱤᱱᱟᱹᱜ ᱜᱟᱱ ᱠᱚ ᱦᱤᱡᱩᱜ ᱫᱚ, ᱩᱱᱠᱩ ᱫᱚ ᱞᱟᱹᱭ ᱠᱟᱛᱮ ᱮᱢ ᱠᱚᱨᱟᱣ ᱦᱚᱪᱚ ᱠᱚᱣᱟ᱾ ᱛᱚᱠᱷᱚᱱ ᱜᱮ ᱱᱚᱣᱟ ᱤᱭᱟᱹᱭ ᱛᱤᱧ ᱯᱮ, ᱵᱟᱢ ᱤᱭᱟᱹ ᱠᱟᱫᱟ, ᱟᱢ ᱠᱚᱨᱟᱣ ᱢᱮ, ᱚᱱᱠᱟ ᱞᱟᱹᱭ ᱞᱟᱹᱭ ᱛᱮᱢ ᱵᱟᱲᱦᱟᱣ ᱫᱟᱲᱮᱭᱟᱠᱚᱣᱟ ᱟᱨᱠᱤ᱾ ᱚᱱᱟ ᱫᱚ ᱡᱮᱢᱚᱱ ᱟᱲᱟᱜ ᱜᱤᱰᱤ ᱠᱟᱜᱼᱟ ᱟᱠᱚᱣᱟᱜ ᱢᱚᱨᱡᱤ ᱛᱮ, ᱟᱨ ᱱᱚᱣᱟ ᱫᱚ ᱚᱱᱟ ᱫᱚ ᱵᱟᱝ, ᱢᱚᱴᱟᱢᱩᱴᱤ ᱱᱚᱣᱟ ᱫᱚ ᱟᱢ ᱞᱟᱹᱭ ᱞᱟᱹᱭ ᱛᱮᱢ ᱵᱟᱲᱦᱟᱣ ᱠᱚᱣᱟ᱾ ᱱᱚᱣᱟ ᱫᱚ ᱚᱱᱟ ᱢᱤᱫᱴᱟᱝ ᱚᱯᱷᱟᱨ ᱢᱮᱱᱟᱜᱼᱟ ᱟᱨᱠᱤ᱾ ᱟᱫᱚ ᱱᱚᱣᱟ ᱦᱚᱸ ᱡᱚᱛᱚ ᱦᱚᱲ ᱪᱮᱱᱮᱞ ᱮᱢ ᱞᱟᱲᱟ ᱠᱮᱫᱟ ᱢᱮᱱᱛᱮᱢ ᱧᱟᱢᱟ, ᱵᱟᱢ ᱧᱟᱢᱟ᱾ ᱞᱟᱹᱭ ᱛᱮ ᱦᱚᱸ ᱵᱟᱢ ᱧᱟᱢᱟ᱾ ᱥᱟᱵᱥᱠᱨᱟᱭᱤᱵ ᱦᱚᱸ ᱵᱟᱢ ᱧᱟᱢᱟ᱾ ᱱᱚᱣᱟ ᱫᱚ ᱢᱤᱫᱴᱟᱝ ᱵᱷᱟᱜᱽ ᱢᱮᱱᱟᱜᱼᱟ, ᱱᱩᱱᱟᱹᱜ ᱜᱟᱱ ᱠᱚ ᱦᱩᱭ ᱞᱮᱱ ᱛᱟᱢ ᱠᱷᱟᱱ ᱛᱚᱵᱮ ᱟᱱᱟᱝ ᱞᱟᱭᱤᱵᱷ ᱮᱢ ᱠᱚᱨᱟᱣ ᱫᱟᱲᱮᱭᱟᱜᱼᱟ᱾ ᱚᱱᱠᱟ ᱵᱷᱟᱜᱽ ᱢᱮᱱᱟᱜᱼᱟ, 50ᱴᱤ ᱠᱚ ᱦᱩᱭ ᱞᱮᱱ ᱛᱟᱢ ᱠᱷᱟᱱ ᱞᱟᱭᱤᱵᱷ ᱮᱢ ᱠᱚᱨᱟᱣ ᱫᱟᱲᱮᱭᱟᱜᱼᱟ᱾ ᱥᱟᱵᱥᱠᱨᱟᱭᱵᱟᱨ᱾ ᱟᱨ 50ᱴᱤ ᱠᱚ ᱦᱩᱭ ᱠᱟᱱ ᱛᱟᱢ ᱫᱚ, ᱩᱱᱠᱩ ᱫᱚ ᱟᱢᱟᱜ ᱮᱨᱤᱭᱟ ᱨᱮᱱ ᱠᱷᱟᱱ ᱫᱚ ᱵᱟᱝ ᱜᱟᱱᱚᱜᱼᱟ᱾ ᱟᱨᱚ ᱡᱮᱢᱚᱱ ᱟᱵᱚ ᱱᱚᱰᱮ ᱟᱢᱮᱢ ᱠᱷᱩᱞᱟᱹᱣ ᱠᱟᱫᱟ, ᱟᱵᱚ ᱱᱚᱣᱟ ᱠᱚᱨᱮ ᱡᱷᱚᱛᱚᱢ ᱢᱮᱛᱟᱜ ᱠᱚᱣᱟ, ᱱᱩᱠᱩ ᱠᱚᱨᱟᱣ ᱦᱚᱪᱚ ᱠᱮᱫ ᱠᱚᱣᱟᱢ, ᱱᱚᱣᱟ ᱮᱨᱤᱭᱟ ᱨᱮᱱ ᱠᱟᱱᱟ ᱠᱚ, ᱱᱚᱣᱟ ᱫᱚ ᱟᱨ ᱵᱟᱝ ᱜᱟᱱᱚᱜᱼᱟ, ᱚᱱᱟ ᱫᱚ ᱨᱤᱡᱮᱠᱴ ᱛᱟᱢᱟ᱾ ᱚ, ᱛᱟᱦᱞᱮ ᱫᱚ ᱵᱟᱝᱠᱷᱟᱱ ᱫᱚ ᱩᱱᱤ ᱯᱷᱳᱱᱮᱢ ᱤᱫᱤ ᱠᱮᱫ ᱛᱟᱭᱟ, ᱦᱮᱸ᱾ ᱜᱟᱱᱚᱜ ᱜᱮ ᱛᱟᱦᱞᱮ᱾ ᱚᱱᱠᱟ ᱫᱚ ᱟᱹᱰᱤ ᱛᱟᱭᱚᱢ ᱠᱚᱨᱟᱣ ᱠᱚ, ᱚᱱᱠᱟ ᱫᱚ ᱵᱟᱝ᱾ ᱩᱱᱠᱩ ᱠᱚ ᱧᱮᱞᱟ ᱠᱚ ᱚᱠᱟ ᱮᱨᱤᱭᱟ ᱧᱩᱨᱩᱜ ᱠᱟᱱᱟ, ᱚᱠᱟ ᱨᱮᱱ ᱠᱟᱱᱟ ᱠᱚ ᱟᱨᱠᱤ᱾ ᱩᱱᱠᱩ ᱫᱚ ᱟᱠᱚ ᱴᱷᱮᱱ ᱫᱚ ᱡᱷᱚᱛᱚ ᱰᱟᱴᱟ ᱪᱟᱞᱟᱜ ᱠᱟᱱᱟ ᱥᱮ᱾ ᱛᱤᱱᱟᱹᱜ ᱜᱟᱱ ᱥᱟᱵᱥᱠᱨᱟᱭᱵᱟᱨ ᱠᱚ ᱧᱮᱞᱟ? ᱮᱱᱟᱝ ᱜᱮ ᱧᱮᱞ ᱞᱮᱫ ᱠᱚ 503᱾ ᱟᱨ ᱱᱤᱛᱚᱜ ᱠᱚ ᱵᱟᱲᱦᱟᱜᱼᱟ᱾ ᱱᱤᱛᱚᱜ ᱢᱤᱫᱴᱟᱝ ᱵᱟᱨᱭᱟ ᱫᱚᱠᱚ ᱵᱟᱲᱦᱟᱜᱼᱟ᱾ ᱦᱚᱞᱟ ᱟᱹᱭᱩᱵ ᱵᱮᱲᱟ ᱠᱚᱨᱟᱣ ᱦᱩᱭ ᱞᱮᱱᱟ, 10ᱴᱤ ᱞᱮᱠᱟ ᱠᱚ ᱵᱟᱲᱦᱟᱣ ᱞᱮᱱᱟ᱾ ᱟᱨ 500 ᱠᱷᱚᱱ ᱜᱮ ᱛᱟᱦᱞᱮ ᱪᱮᱫ ᱮᱢ ᱧᱟᱢᱟ? ᱟᱫᱚ ᱯᱷᱨᱚᱢ ᱯᱮᱨᱮᱡ ᱤᱧ ᱧᱟᱢᱟ ᱯᱚᱭᱥᱟ ᱨᱮᱭᱟᱜ᱾ ᱛᱟᱨ ᱢᱟᱱᱮ ᱯᱚᱭᱥᱟ ᱥᱩᱨ ᱠᱟᱱᱟ ᱥᱮ ᱵᱟᱝ? 200, 1300 ᱨᱮ ᱮᱢᱟ ᱠᱚᱣᱟ᱾ ᱚᱱᱟ ᱪᱮᱫ ᱞᱮᱠᱟ ᱥᱤᱥᱴᱮᱢ ᱯᱚᱭᱥᱟ ᱠᱚ ᱮᱢᱟ? ᱚᱱᱟ ᱫᱚ ᱵᱷᱤᱭᱩᱥ ᱪᱮᱛᱟᱱ ᱨᱮ, ᱵᱷᱤᱭᱩᱥ ᱪᱮᱫ ᱞᱮᱠᱟ ᱪᱟᱞᱟᱜᱼᱟ, ᱚᱱᱟ ᱪᱮᱛᱟᱱ ᱨᱮ᱾ ᱟᱢᱟᱜ ᱵᱷᱤᱭᱩᱥ ᱪᱮᱫᱠᱟᱭ ᱫᱟᱹᱲᱟ, ᱵᱷᱤᱭᱩᱥ ᱩᱯᱚᱨᱮ ᱟᱠᱚ ᱠᱚ ᱤᱭᱟᱹᱭᱟ᱾ ᱢᱤᱫ ᱦᱚᱲᱮ ᱧᱮᱞ ᱢᱟᱭ 10 ᱯᱚᱭᱥᱟ ᱟᱢᱫᱟ ᱠᱟᱛᱮ ᱧᱮᱞᱚᱜᱼᱟ᱾ ᱛᱟᱨ ᱢᱟᱱᱮ ᱡᱩᱫᱤ ᱢᱤᱫᱴᱟᱝ ᱵᱷᱤᱰᱤᱭᱳ ᱨᱮ ᱡᱩᱫᱤ ᱪᱟᱞᱟᱜᱼᱟ 10,000, ᱛᱟᱦᱚᱞᱮ 10 ᱯᱚᱭᱥᱟ ᱦᱤᱥᱟᱹᱵ ᱛᱮ ᱜᱩᱱ ᱢᱮ, ᱛᱟᱦᱚᱞᱮ ᱛᱤᱱᱟᱹᱜ ᱦᱩᱭᱩᱜ ᱠᱟᱱᱟ ᱢᱤᱫᱴᱟᱝ ᱵᱷᱤᱰᱤᱭᱳ ᱨᱮ? ᱛᱟᱦᱚᱞᱮ ᱫᱤᱱ ᱴᱤ ᱨᱮ ᱡᱩᱫᱤ ᱢᱤᱫᱴᱟᱝ ᱠᱟᱛᱮ ᱵᱷᱤᱰᱤᱭᱳᱢ ᱨᱟᱠᱷᱟ, ᱪᱟᱸᱫᱳ ᱨᱮ ᱛᱤᱱᱟᱹᱜ ᱜᱚᱴᱟᱝ ᱵᱷᱤᱰᱤᱭᱳᱢ ᱨᱟᱠᱷᱟ, ᱚᱱᱟ ᱦᱤᱥᱟᱹᱵ ᱟᱫᱚ ᱜᱩᱱ ᱢᱮ, ᱟᱫᱚ ᱛᱟᱦᱚᱞᱮ ᱛᱤᱱᱟᱹᱜ ᱯᱚᱭᱥᱟ ᱦᱩᱭ ᱫᱟᱲᱮᱭᱟᱜᱼᱟ? ᱚᱱᱟ ᱦᱤᱥᱟᱹᱵ ᱢᱤᱫ ᱦᱚᱲ ᱴᱷᱮᱱ ᱜᱮ ᱢᱤᱫᱴᱟᱝ ᱨᱮᱜᱮ ᱟᱢᱟᱜ ᱩᱱᱟᱹᱜ ᱦᱩᱭᱩᱜ ᱠᱟᱱᱟ᱾ ᱡᱩᱫᱤ 10,000 ᱠᱚ ᱧᱮᱞᱟ, ᱛᱟᱦᱚᱞᱮ ᱚᱱᱟ 10 ᱟᱨ 10,000 ᱡᱩᱫᱤᱢ ᱜᱩᱱᱟ, ᱛᱤᱱᱟᱹᱜ ᱦᱩᱭᱩᱜᱼᱟ? ᱚᱱᱟ ᱫᱚ ᱢᱤᱫ ᱪᱟᱸᱫᱳ ᱨᱮᱱᱟᱜ, ᱡᱩᱫᱤ ᱢᱤᱫ ᱪᱟᱸᱫᱳ ᱨᱮ ᱱᱩᱱᱟᱹᱜ ᱦᱩᱭ ᱠᱟᱱᱟ, 10,000 ᱦᱩᱭ ᱠᱟᱱᱟ ᱢᱤᱫᱴᱟᱝ ᱨᱮᱜᱮ᱾ ᱟᱨ ᱢᱤᱫ ᱪᱟᱸᱫᱳ ᱨᱮ 30ᱴᱤ ᱠᱤ 25ᱴᱤᱢ ᱟᱲᱟᱜ ᱠᱟᱫᱟ, ᱛᱟᱦᱚᱞᱮ 30ᱴᱤ 25ᱴᱤ ᱨᱮᱱᱟᱜ ᱟᱫᱚ ᱦᱤᱥᱟᱹᱵ ᱢᱮ, ᱛᱟᱦᱚᱞᱮ ᱛᱤᱱᱟᱹᱜ ᱦᱩᱭᱩᱜ ᱠᱟᱱᱟ? ᱵᱩᱡᱽ ᱫᱟᱲᱮᱭᱟᱫᱟ? ᱯᱷᱤᱥᱴᱟᱨ᱾ ᱢᱤᱫᱴᱟᱝ ᱨᱮᱜᱮ ᱢᱤᱫ ᱦᱚᱲᱮ ᱧᱮᱞ ᱞᱮᱠᱷᱟᱱ 10, ᱦᱮᱸ? ᱛᱟᱣ ᱡᱩᱫᱤ ᱵᱟᱝ, 10 ᱯᱚᱭᱥᱟ᱾ ᱚ, 10 ᱯᱚᱭᱥᱟ, ᱦᱮᱸ᱾ ᱢᱤᱫ ᱦᱚᱲᱮ ᱧᱮᱞ ᱞᱮᱠᱷᱟᱱ ᱡᱩᱫᱤ ᱢᱤᱫᱴᱟᱝ ᱵᱷᱤᱰᱤᱭᱳ ᱥᱟᱵ ᱠᱟᱜ ᱢᱮ 20,000 ᱠᱚ ᱧᱮᱞ ᱠᱟᱫᱟ, ᱛᱟᱦᱚᱞᱮ 20,000 10 ᱯᱚᱭᱥᱟ ᱛᱤᱱᱟᱹᱜ ᱦᱩᱭᱩᱜ ᱠᱟᱱᱟ? ᱟᱨ ᱢᱤᱫᱴᱟᱝ ᱨᱮᱜᱮ ᱚᱱᱟ ᱫᱚ, ᱟᱨ ᱪᱟᱸᱫᱳ ᱨᱮ ᱟᱢ 20ᱴᱤᱢ ᱟᱲᱟᱜ ᱠᱟᱫᱟ᱾ ᱛᱟᱦᱚᱞᱮ 20ᱴᱤ ᱡᱩᱫᱤᱢ ᱟᱲᱟᱜ ᱠᱟᱜ ᱠᱷᱟᱱ, ᱛᱟᱦᱚᱞᱮ ᱚᱱᱟ 20ᱴᱤᱭᱟᱜ ᱩᱱᱟᱹᱜ ᱠᱟᱛᱮ ᱡᱩᱫᱤᱢ ᱦᱟᱛᱟᱣᱟ, ᱛᱟᱦᱚᱞᱮ ᱛᱤᱱᱟᱹᱜ ᱦᱩᱭᱩᱜᱼᱟ? ᱚᱱᱠᱟ ᱦᱤᱥᱟᱹᱵ ᱚᱱᱟ ᱟᱹᱰᱤ ᱟᱛᱷᱟᱢ ᱵᱟᱝ ᱦᱩᱭᱩᱜᱼᱟ? ᱯᱨᱟᱭ 10,000 ᱯᱟᱨᱚᱢᱟ᱾ 20-30,000 ᱦᱩᱭᱩᱜᱼᱟ᱾ ᱠᱚᱛᱮ ᱦᱩᱭᱩᱜᱼᱟ? ᱪᱚᱞᱚ, 1.5 ᱞᱟᱠᱷ ᱫᱷᱟᱹᱵᱤᱡ ᱪᱟᱞᱟᱜᱼᱟ, 40,000᱾ ᱢᱟ ᱤᱱᱠᱟᱹ ᱛᱮᱠᱚ ᱠᱟᱹᱢᱤᱭᱮᱫᱟ ᱚᱱᱟ ᱫᱚ᱾ ᱪᱮᱫ, ᱚᱱᱟ ᱫᱚ ᱜᱤᱫᱽᱨᱟᱹ ᱠᱷᱮᱞ ᱜᱮ? ᱦᱮᱸ, ᱩᱱᱠᱩ ᱠᱚᱣᱟᱜ ᱫᱚ ᱚᱠᱚᱭ ᱢᱟᱨᱟᱝ ᱢᱟᱨᱟᱝ ᱪᱮᱱᱮᱞ ᱛᱟᱠᱚ, 1 ᱞᱟᱠᱷ ᱠᱟᱛᱮ ᱢᱮᱱᱟᱜ ᱠᱚ ᱛᱟᱠᱚ ᱫᱚ, ᱩᱱᱠᱩ ᱠᱚᱣᱟᱜ ᱫᱚ ᱪᱟᱸᱫᱳ ᱨᱮ ᱛᱤᱱᱟᱹᱜ ᱠᱟᱛᱮ ᱦᱩᱭᱩᱜᱼᱟ? 70 ᱛᱷᱮᱠᱮ 80,000 ᱴᱟᱠᱟ᱾ ᱚᱱᱟ ᱫᱚ ᱡᱷᱚᱛᱚ ᱪᱟᱸᱫᱳ ᱫᱚ ᱵᱟᱝ᱾ ᱚᱠᱟ ᱥᱚᱢᱚᱭ ᱫᱚ ᱟᱨᱦᱚᱸ 1.5 ᱞᱟᱠᱷ, 2 ᱞᱟᱠᱷ ᱴᱟᱠᱟ ᱫᱷᱟᱹᱵᱤᱡ᱾ ᱚᱱᱟ ᱵᱷᱤᱭᱩᱡᱽ ᱪᱮᱛᱟᱱ ᱨᱮ ᱟᱨᱚ ᱯᱚᱭᱥᱟ ᱦᱮᱸ, ᱚᱱᱟ ᱫᱚ ᱵᱷᱤᱭᱩᱡᱽ ᱪᱮᱫᱠᱟ ᱟᱬᱜᱚ ᱨᱟᱠᱟᱵᱚᱜᱼᱟᱭ᱾ ᱚᱱᱟ ᱫᱚ ᱱᱤᱭᱟᱹ ᱪᱟᱸᱫᱳ ᱨᱮ ᱡᱩᱫᱤ ᱫᱚᱢᱮ ᱧᱚᱜ ᱴᱟᱠᱟ ᱠᱚ ᱵᱷᱟᱜᱮ ᱵᱷᱤᱰᱤᱭᱳ ᱪᱟᱣ ᱠᱟᱱ ᱠᱷᱟᱱ, ᱛᱟᱦᱚᱞᱮ ᱵᱷᱟᱜᱮ ᱯᱚᱭᱥᱟ ᱵᱚᱞᱚ ᱟᱠᱟᱱᱟ᱾ ᱚᱱᱟ ᱫᱚ ᱟᱪᱠᱟ ᱜᱮ᱾ ᱳ, ᱛᱟᱦᱚᱞᱮ ᱵᱷᱟᱜᱮ ᱯᱷᱟᱭᱫᱟ ᱛᱚ ᱱᱚᱣᱟ ᱨᱮ᱾ ᱢᱟ, ᱫᱚᱢᱮ ᱯᱷᱟᱭᱫᱟ ᱵᱟᱠᱷᱟᱱ᱾ ᱤᱱᱠᱟᱹᱛᱮ ᱱᱚᱣᱟ ᱫᱚ ᱫᱚᱢᱮ ᱠᱚ ᱤᱭᱟᱹᱭᱟᱠᱚ, ᱠᱚᱨᱟᱣᱟᱠᱚ᱾ ᱱᱚᱣᱟ ᱫᱚ ᱤᱱᱠᱟᱹ ᱛᱮᱠᱚ ᱠᱚᱨᱟᱣᱟ ᱠᱚ᱾ ᱡᱮ ᱟᱨ ᱯᱷᱳᱴᱳ ᱨᱮᱦᱚᱸ, ᱯᱷᱳᱴᱳ ᱡᱩᱫᱤ ᱤᱧ ᱟᱯᱞᱳᱰᱟᱹᱧ, ᱡᱮᱢᱚᱱ ᱱᱚᱣᱟ ᱪᱮᱱᱮᱞ ᱠᱷᱚᱱᱟᱜ ᱡᱩᱫᱤ ᱯᱷᱳᱴᱳᱧ ᱟᱯᱞᱳᱰᱟ, ᱚᱱᱟ ᱨᱮᱦᱚᱸ, ᱢᱟᱱᱮ ᱱᱤᱛᱚᱜ ᱫᱚ ᱤᱧ ᱡᱟᱦᱟᱱᱟᱜ ᱜᱤᱧ ᱟᱯᱞᱳᱰᱟ, ᱢᱤᱫᱴᱟᱝ ᱦᱚᱸ ᱞᱚᱥ ᱵᱟᱹᱱᱩᱜᱼᱟ ᱱᱚᱣᱟ ᱠᱷᱚᱱᱟᱜ᱾ ᱟᱨ ᱩᱱᱤ ᱵᱮᱠᱟᱨ ᱦᱚᱲ ᱡᱩᱫᱤ ᱤᱭᱟᱹᱭᱟᱭ, ᱩᱱᱤᱭᱟᱜ ᱫᱚ ᱞᱚᱥ ᱜᱮᱛᱟᱭᱟ᱾ ᱟᱹᱰᱤ ᱤᱭᱟᱹ ᱠᱚᱨᱟᱣ ᱦᱩᱭᱩᱜ ᱛᱟᱠᱚᱣᱟ᱾ ᱚᱱᱟ ᱠᱷᱟᱹᱛᱤᱨ ᱜᱮ ᱱᱩᱠᱩ ᱦᱟᱡᱟᱨ ᱤᱭᱟᱹ ᱜᱮ ᱟᱹᱰᱤ ᱢᱩᱥᱠᱤᱞ ᱟᱨᱠᱤ᱾ ᱚᱱᱟ ᱪᱮᱫ ᱜᱮ ᱵᱟᱝ᱾ ᱟᱫᱚ ᱚᱱᱛᱮ ᱛᱤᱭᱳᱜ ᱞᱮᱱᱠᱷᱟᱱ ᱟᱫᱚ ᱵᱚᱱ ᱱᱤᱥᱪᱤᱱᱛᱟᱹᱜ ᱟᱠᱚ᱾ 1000 ᱫᱷᱟᱹᱵᱤᱡ ᱫᱚ ᱫᱚᱢᱮ ᱤᱭᱟᱹ ᱠᱚᱥᱴᱚ ᱟᱨᱠᱤ, ᱵᱷᱟᱜᱮ ᱠᱚᱥᱴᱚ ᱵᱚᱞᱛᱮ ᱪᱮᱫ, ᱵᱷᱟᱜᱮ ᱵᱷᱟᱜᱮ ᱵᱷᱤᱰᱤᱭᱳ ᱟᱹᱜᱩᱭᱟ, ᱵᱮᱱᱟᱣ ᱞᱮᱠᱷᱟᱱ ᱛᱚᱵᱮ ᱟᱱᱟᱜ ᱩᱱᱠᱩ ᱦᱤᱡᱩᱜᱼᱟ ᱥᱮ, ᱚᱱᱟ ᱠᱚ ᱠᱩᱥᱤᱭᱟᱛᱟᱢ ᱠᱷᱟᱱ ᱠᱚ ᱦᱤᱡᱩᱜ ᱟᱠᱚ᱾ ᱡᱮ ᱩᱱᱠᱩ ᱦᱚᱲ ᱜᱮ 3 ᱵᱚᱪᱷᱚᱨ 4 ᱵᱚᱪᱷᱚᱨ ᱫᱷᱩᱨᱤᱭᱟᱹ ᱠᱚ ᱵᱟᱠᱚ ᱠᱩᱲᱟᱹᱣ ᱫᱟᱲᱮᱭᱟᱠᱚᱣᱟ ᱠᱤᱪᱷᱩ ᱠᱤᱪᱷᱩ ᱦᱚᱲ ᱫᱚ᱾ ᱟᱫᱚ ᱱᱚᱣᱟ ᱨᱮᱫᱚ ᱩᱱᱟᱹᱜ ᱞᱚᱜᱚᱱ ᱱᱩᱱᱟᱹᱜ ᱫᱷᱟᱹᱵᱤᱡ ᱠᱚ ᱦᱮᱡ ᱮᱱᱟ ᱠᱚ, ᱫᱤᱱ ᱫᱚᱢᱮ ᱟᱲᱟᱜ ᱤᱫᱤ ᱦᱩᱭ ᱟᱠᱟᱱ ᱠᱷᱟᱹᱛᱤᱨ, ᱚᱱᱟ ᱠᱷᱟᱹᱛᱤᱨ ᱠᱚ ᱦᱮᱡ ᱟᱠᱟᱱᱟ᱾ ᱟᱨ ᱚᱱᱟ ᱠᱚ ᱞᱟᱭᱤᱵᱷ ᱠᱚ ᱠᱚᱨᱟᱣ ᱤᱫᱤ ᱦᱩᱭ ᱟᱠᱟᱱ ᱠᱷᱟᱹᱛᱤᱨ ᱦᱮᱡ ᱟᱠᱟᱱᱟ ᱠᱚ, ᱵᱟᱠᱷᱟᱱ ᱫᱚ ᱚᱠᱚᱭ ᱠᱚ ᱞᱟᱲᱟ ᱠᱟᱫᱟ, ᱢᱮᱠᱥᱤᱢᱟᱢ 3 ᱵᱚᱪᱷᱚᱨ, ᱚᱨᱫᱷᱮᱠ ᱠᱚᱣᱟᱜ ᱫᱚ ᱮᱠᱷᱚᱱ ᱦᱚᱸ ᱟᱹᱣᱨᱤ ᱠᱚ ᱯᱩᱨᱚᱱ ᱛᱟᱠᱚᱣᱟ᱾ ᱦᱮᱸ, ᱚᱱᱠᱟ ᱨᱮᱜᱮ ᱢᱮᱱᱟᱜ ᱠᱚᱣᱟ, ᱟᱹᱲᱤᱥ ᱠᱟᱱ ᱛᱟᱠᱚᱣᱟ᱾ ᱟᱫᱚ ᱯᱳᱭᱞᱳ ᱛᱮ ᱵᱩᱡᱽ ᱦᱩᱭᱩᱜ ᱛᱟᱢᱟ ᱪᱮᱫ ᱠᱟ ᱪᱮᱫ ᱮ ᱠᱟᱹᱢᱤᱭᱟ᱾ ᱚᱱᱟᱢ ᱵᱩᱡᱽ ᱞᱮᱠᱷᱟᱱ ᱛᱟᱦᱚᱞᱮ ᱟᱢ ᱠᱚᱨᱟᱣ ᱨᱮᱢ ᱥᱩᱵᱤᱫᱷᱟᱜᱼᱟ᱾ ᱡᱮᱢᱚᱱ ᱱᱚᱜᱼᱚᱭ ᱤᱧ ᱠᱚᱢ ᱵᱮᱥᱤᱧ ᱵᱩᱡᱽ ᱠᱮᱫᱟ ᱡᱮ ᱱᱚᱝᱠᱟ ᱥᱤᱥᱴᱮᱢ ᱠᱟᱹᱢᱤ ᱤᱫᱤ ᱞᱮᱠᱷᱟᱱ ᱛᱟᱦᱚᱞᱮ ᱚᱱᱟ ᱫᱚ, ᱦᱳᱭ, ᱚᱱᱟ ᱠᱚ ᱚᱯᱷᱟᱨ ᱠᱚ ᱟᱢ ᱧᱮᱞ ᱦᱩᱭᱩᱜ ᱛᱟᱢᱟ᱾ ᱡᱮᱢᱚᱱ ᱱᱚᱜᱼᱚ ᱱᱚᱣᱟ ᱠᱚ 50 ᱴᱤ ᱠᱚ ᱡᱚᱠᱷᱚᱱ ᱠᱚ ᱦᱮᱡ ᱟᱠᱟᱱᱟ ᱠᱚ, ᱛᱚᱠᱷᱚᱱ ᱠᱷᱚᱱ ᱜᱮ ᱩᱱ ᱨᱮᱜᱮ ᱚᱯᱷᱟᱨ ᱠᱚ ᱠᱳᱞ ᱟᱠᱟᱫᱟ ᱠᱚ ᱡᱮ ᱟᱢ ᱡᱟᱦᱟᱸ ᱛᱤᱱ ᱫᱷᱟᱣ ᱜᱮᱢ ᱞᱟᱭᱤᱵᱷ ᱮᱢ ᱪᱟᱹᱞᱩ ᱫᱟᱲᱮᱭᱟᱜᱼᱟ, ᱡᱟᱦᱟᱸ ᱛᱤᱱ ᱫᱷᱟᱣ ᱜᱮ᱾ ᱱᱤᱛᱚᱜ ᱫᱚ ᱟᱨᱠᱤ? ᱦᱮᱸ, ᱱᱤᱛᱚᱜ ᱫᱚ᱾ ᱚᱱᱟ ᱯᱳᱭᱞᱳ ᱯᱳᱭᱞᱳ ᱫᱚ ᱵᱟᱝ ᱜᱟᱱᱚᱜᱼᱟ ᱥᱮ? ᱦᱮᱸ᱾ ᱟᱨ 50 ᱴᱤ ᱦᱚᱲ ᱦᱚᱸᱛᱚ ᱧᱟᱢ ᱢᱩᱥᱠᱤᱞ᱾ ᱦᱮᱸ᱾ ᱟᱨᱦᱚᱸ ᱚᱸᱰᱮ ᱠᱷᱚᱱᱟᱜ ᱫᱚ ᱚᱠᱚᱭ ᱠᱚᱫᱚ ᱠᱚ ᱵᱟᱫᱚᱜ ᱟᱠᱚ, ᱢᱟᱭᱱᱟᱥᱚᱜ ᱟᱠᱚ, ᱢᱟᱱᱮ ᱟᱱᱥᱟᱵᱥᱠᱨᱟᱭᱤᱵ ᱠᱚ ᱠᱚᱨᱟᱣ ᱜᱮᱭᱟ ᱠᱚ ᱠᱚᱛᱚ ᱜᱩᱞᱳ, ᱵᱟᱲᱟᱭ ᱠᱟᱛᱮ ᱵᱟᱝ ᱵᱟᱲᱟᱭ ᱠᱟᱛᱮ ᱦᱚᱸ ᱠᱚᱨᱟᱣ ᱟᱠᱚ᱾ ᱟᱨ ᱡᱩᱫᱤ ᱢᱤᱫᱴᱟᱝ ᱢᱟᱨᱮ ᱵᱷᱤᱰᱤᱭᱳ ᱵᱷᱟᱭᱨᱟᱞ ᱮᱱᱟ, ᱚᱱᱟ ᱫᱚ ᱞᱟᱹᱭ ᱵᱟᱝ ᱦᱩᱭᱩᱜ ᱛᱟᱢᱟ, ᱟᱡ ᱛᱮᱜᱮ ᱠᱚ ᱦᱤᱡᱩᱜ ᱟᱠᱚ᱾ ᱩᱱ ᱫᱚ ᱟᱠᱚ ᱛᱮᱜᱮ ᱠᱚ ᱵᱚᱞᱚᱱᱟ ᱠᱚ᱾ ᱡᱩᱫᱤ ᱵᱷᱤᱰᱤᱭᱳ ᱴᱟᱜ ᱴᱷᱤᱠ ᱢᱚᱛᱚ ᱦᱩᱭᱩᱜᱼᱟ, ᱛᱟᱦᱚᱞᱮ ᱟᱠᱚ ᱛᱮᱜᱮ ᱠᱚ ᱵᱚᱞᱚᱱᱟ᱾ ᱡᱮᱢᱚᱱ ᱱᱚᱜᱼᱚᱭ ᱛᱮᱦᱮᱧ ᱨᱮᱫᱚ ᱟᱫᱚ ᱵᱟᱹᱱᱩᱜ ᱠᱚᱣᱟ, ᱤᱱᱰᱤᱭᱟ ᱨᱮᱱ ᱦᱚᱲ ᱜᱮ ᱵᱟᱠᱚ ᱧᱮᱞ ᱮᱫᱟ ᱠᱚ᱾ ᱢᱟᱱᱮ ᱵᱟᱭᱨᱮ ᱫᱤᱥᱚᱢ ᱨᱮ ᱡᱟ, ᱱᱚᱣᱟ ᱫᱚ ᱢᱤᱫᱴᱟᱝ ᱢᱮᱥᱤᱱᱮ ᱠᱟᱹᱢᱤᱭᱟ ᱛᱚ, ᱴᱷᱩᱞᱟᱹᱣ ᱥᱟᱶᱛᱮ ᱵᱟᱭᱨᱮ ᱫᱤᱥᱚᱢ ᱨᱮ ᱪᱷᱩᱲᱭᱟᱹᱣ ᱠᱟᱱᱟ᱾ ᱢᱟᱱᱮ ᱵᱟᱭᱨᱮ ᱫᱤᱥᱚᱢ ᱠᱷᱚᱱᱟᱜ ᱜᱮ ᱵᱮᱥᱤ ᱠᱚ ᱧᱮᱞ ᱠᱮᱫᱟ ᱠᱚ᱾ ᱤᱱᱰᱤᱭᱟ ᱨᱮᱫᱚ ᱟᱹᱣᱨᱤ ᱵᱚᱞᱚᱱᱟ᱾ ᱤᱱᱰᱤᱭᱟ ᱨᱮ ᱢᱤᱫᱴᱟᱝ ᱜᱟᱱ ᱠᱚ ᱧᱮᱞ ᱢᱟᱠᱚ, ᱛᱟᱦᱚᱞᱮ ᱱᱚᱛᱮ ᱨᱮ ᱟᱫᱚ ᱫᱚᱢᱮ ᱠᱚ ᱧᱮᱞᱟ ᱠᱚ᱾ ᱛᱚᱠᱷᱚᱱ ᱠᱷᱚᱱᱮᱢ ᱵᱩᱡᱟ ᱡᱮ ᱵᱚᱞᱚᱱ ᱠᱟᱱᱟ ᱠᱚ ᱚᱠᱟᱨᱮ᱾ ᱱᱤᱛᱚᱜ ᱫᱚ ᱵᱟᱭᱨᱮ ᱨᱮᱜᱮ ᱢᱮᱱᱟᱜ ᱠᱷᱟᱹᱛᱤᱨ ᱢᱤᱫᱴᱟᱝ ᱦᱚᱸ ᱵᱟᱠᱚ ᱧᱟᱢ ᱫᱟᱠᱚ ᱚᱠᱚᱭ ᱠᱚ ᱱᱚᱣᱟ ᱤᱭᱟᱹ ᱠᱚᱨᱮ, ᱤᱱᱰᱤᱭᱟ᱾ ᱵᱚᱱᱫᱚ ᱠᱟᱛᱮ ᱜᱷᱩᱨᱮ ᱛᱮᱢ ᱪᱮᱫ ᱦᱩᱭᱩᱜᱼᱟ? ᱵᱟᱝ, ᱚᱱᱠᱟ ᱫᱚ ᱵᱟᱝ ᱜᱟᱱᱚᱜᱼᱟ᱾ ᱢᱮᱠᱥᱤᱢᱟᱢ 1 ᱜᱷᱚᱱᱴᱟ ᱛᱟᱦᱮᱸ ᱦᱩᱭᱩᱜ ᱛᱟᱢᱟ᱾ ᱟᱫᱚ ᱠᱚᱢ ᱥᱚᱢᱚᱭᱮᱢ ᱛᱟᱦᱮᱱ ᱢᱟ, ᱟᱢᱟᱜ ᱜᱮᱛᱚ ᱞᱚᱥ᱾ ᱢᱟᱱᱮ ᱵᱮᱥᱤ ᱜᱷᱟᱹᱲᱤᱡ ᱡᱮᱢᱚᱱ ᱦᱚᱲ ᱠᱚ ᱛᱟᱦᱮᱸ ᱤᱫᱤᱜᱼᱟ, ᱡᱮᱢᱚᱱ ᱛᱮᱦᱮᱧ ᱫᱚ ᱵᱟᱠᱚ ᱡᱚᱲᱟᱣ ᱠᱟᱱᱟ, ᱦᱚᱞᱟ ᱫᱚ ᱢᱤᱫ ᱜᱷᱟᱹᱲᱤᱡ ᱛᱮ ᱠᱚᱛᱮᱠ ᱜᱩᱞᱳ ᱵᱷᱟᱨᱚᱛ ᱨᱮᱱ ᱠᱚ ᱛᱟᱦᱮᱸ ᱠᱟᱱᱟ ᱠᱚ, ᱦᱚᱲ ᱦᱚᱸᱠᱚ ᱛᱟᱦᱮᱸ ᱠᱟᱱᱟ ᱠᱚᱛᱮᱠ ᱜᱩᱞᱳ, ᱟᱨ ᱩᱱᱠᱩ ᱦᱤᱱᱫᱤ ᱨᱚᱲ ᱠᱚᱠᱚ ᱛᱟᱦᱮᱸ ᱠᱟᱱᱟ ᱠᱚ, ᱦᱚᱞᱟ ᱫᱚ ᱢᱤᱫ ᱜᱷᱟᱹᱲᱤᱡ ᱛᱮ᱾ ᱫᱤᱱ ᱫᱚ ᱵᱟᱝ ᱠᱚ ᱥᱚᱢᱟᱱᱚᱜᱼᱟ᱾ ᱱᱚᱣᱟ ᱫᱚ ᱟᱪᱠᱟ ᱜᱮ ᱪᱟᱯᱟᱫ ᱜᱚᱫ ᱠᱟᱜᱼᱟᱭ ᱟᱨᱠᱤ, ᱢᱮᱥᱤᱱ ᱜᱤᱰᱤ ᱠᱷᱩᱞᱟᱹᱣ ᱥᱟᱶᱛᱮ ᱴᱟᱠᱟ ᱫᱤᱥᱚᱢ ᱥᱮᱫ ᱜᱮ ᱪᱟᱯᱟᱫ ᱠᱮᱫᱟ, ᱦᱚᱭᱛᱳ ᱵᱟᱭᱨᱮ ᱨᱮ ᱪᱟᱯᱟᱫ ᱠᱮᱫ ᱠᱷᱟᱱᱮ ᱟᱢᱮ ᱴᱨᱟᱭ ᱠᱮᱫ ᱢᱮᱭᱟ, ᱫᱮᱠᱷᱤ ᱪᱮᱫ ᱠᱚ, ᱡᱮᱢᱚᱱ ᱱᱩᱭ ᱡᱩᱫᱤ ᱤᱝᱞᱤᱥ ᱛᱤᱧ ᱤᱭᱟᱹ ᱠᱮᱭᱟ, ᱤᱧ ᱨᱚᱲ ᱠᱮᱭᱟ, ᱟᱡ ᱮ ᱠᱩᱞᱤ ᱤᱫᱤ ᱠᱤᱧᱟᱭ, ᱛᱟᱦᱚᱞᱮ ᱤᱝᱞᱤᱥ ᱡᱟᱦᱟᱸᱭ ᱠᱚ ᱵᱩᱡᱷᱟᱹᱣᱟ ᱠᱚ, ᱩᱱᱠᱩ ᱫᱚ ᱠᱟᱹᱴᱤᱡ ᱟᱴᱮᱫ ᱠᱮᱭᱟ, ᱧᱮᱞ ᱠᱮᱭᱟ ᱡᱮ ᱱᱚᱝᱠᱟ ᱱᱚᱝᱠᱟ ᱯᱟᱨᱚᱢ ᱤᱫᱤᱭᱮᱫᱟᱭ, ᱛᱚ ᱩᱱᱤ ᱫᱚᱭ ᱧᱮᱞ ᱠᱮᱭᱟ ᱠᱟᱹᱴᱤᱡ, ᱵᱷᱟᱜᱮ, ᱡᱩᱫᱤ ᱵᱷᱟᱜᱮ ᱨᱚᱲᱮᱢ ᱜᱟᱱᱮᱫ ᱠᱷᱟᱱ, ᱟᱹᱰᱤ ᱪᱮᱦᱨᱟᱭ ᱨᱚᱲ ᱮᱫᱟᱭ, ᱛᱟᱦᱚᱞᱮ ᱚᱸᱰᱮ ᱠᱟᱹᱴᱤᱡ ᱞᱟᱭᱤᱠ ᱦᱚᱴᱚᱣᱟᱜ ᱛᱟᱢᱟᱭ᱾ ᱪᱮᱱᱮᱞ ᱦᱚᱸᱧ ᱥᱟᱵᱥᱠᱨᱟᱭᱤᱵ ᱠᱮᱫ ᱛᱟᱢᱟ, ᱡᱩᱫᱤ ᱨᱚᱲᱮᱢ ᱢᱚᱱᱮᱭ ᱠᱷᱟᱱ᱾ ᱟᱨ ᱡᱩᱫᱤ ᱡᱮᱢᱚᱱ ᱛᱮᱦᱮᱧ ᱱᱚᱰᱮ ᱨᱚᱲ ᱵᱟᱝ ᱜᱟᱱ ᱞᱮᱱᱟ, ᱟᱫᱚ ᱚᱱᱠᱟ ᱨᱮᱜᱮ ᱛᱟᱦᱮᱱᱟ, ᱦᱟᱱᱛᱮ ᱨᱮᱜᱮ ᱢᱮᱱᱟᱜ ᱜᱮᱭᱟ᱾ ᱟᱫᱚ ᱵᱟᱹᱱᱩᱜ ᱠᱚᱣᱟ ᱦᱚᱲ, ᱚᱱᱟ ᱠᱷᱟᱹᱛᱤᱨ ᱛᱮ᱾ ᱱᱚᱣᱟ ᱫᱚ ᱚᱱᱠᱟ ᱢᱟᱡᱷᱮ ᱢᱟᱡᱷᱮ ᱦᱟᱱᱛᱮ ᱱᱟᱛᱮ ᱜᱤᱰᱤᱭᱟᱭ, ᱡᱮᱢᱚᱱ ᱯᱩᱨᱵᱤ ᱥᱮᱫ ᱪᱟᱞᱟᱣ, ᱵᱷᱟᱨᱚᱛ ᱵᱟᱭᱨᱮ ᱪᱟᱞᱟᱣ ᱮᱱᱟ, ᱚᱠᱟ ᱥᱚᱢᱚᱭ ᱫᱚ ᱧᱮᱞ ᱢᱮ ᱵᱷᱟᱨᱚᱛ ᱵᱷᱤᱛᱤᱨ ᱨᱮᱜᱮ ᱛᱟᱦᱮᱸᱭᱮᱱᱟ, ᱛᱟᱦᱚᱞᱮ ᱩᱱ ᱦᱤᱞᱳᱜ ᱫᱚ ᱫᱚᱢᱮ ᱦᱚᱲᱮᱢ ᱧᱟᱢ ᱠᱮᱫ ᱠᱚᱣᱟ᱾ ᱵᱟᱠᱷᱟᱱ ᱢᱤᱫ ᱱᱚᱰᱮ ᱡᱚᱠᱷᱚᱱ ᱠᱚᱢᱮᱱᱴ ᱯᱮᱨᱮᱡᱚᱜᱼᱟ ᱥᱮ, ᱞᱟᱹᱭᱟᱢ ᱵᱟᱹᱱᱩᱜ ᱠᱚᱣᱟ, ᱵᱟᱹᱱᱩᱜ ᱠᱚᱣᱟ, ᱱᱚᱰᱮ ᱥᱩᱫᱷᱩ ᱵᱷᱩᱨᱵᱷᱩᱨ ᱵᱷᱩᱨᱵᱷᱩᱨ ᱨᱟᱠᱟᱵ ᱤᱫᱤᱭᱟ, ᱟᱨ ᱯᱩᱨᱟᱹ ᱵᱷᱩᱨᱵᱷᱩᱨ ᱨᱟᱠᱟᱵᱼᱟ, ᱵᱟᱥᱛᱚᱵ ᱜᱮ ᱚᱱᱠᱟ ᱨᱟᱠᱟᱵᱼᱟ᱾ ᱱᱚᱣᱟ ᱦᱚᱲ ᱦᱚᱸ ᱵᱩᱡᱽ ᱠᱚᱣᱟ ᱛᱤᱱᱟᱹᱜ ᱜᱟᱱ ᱠᱚ ᱧᱮᱞ ᱞᱟᱹᱜᱤᱫ᱾ ᱚᱸᱰᱮ ᱜᱮ ᱨᱟᱠᱟᱵ ᱤᱫᱤᱜ ᱛᱟᱠᱚᱣᱟ, ᱚᱱᱮ ᱚᱸᱰᱮ ᱦᱚᱲ ᱞᱮᱠᱟ ᱧᱮᱞᱚᱜ ᱠᱟᱱ, ᱚᱸᱰᱮ ᱜᱮᱠᱚ ᱨᱟᱠᱟᱵᱚᱜᱼᱟ ᱠᱚ, 3000 ᱦᱚᱲ ᱠᱚ ᱵᱚᱞᱚᱱ ᱠᱟᱱᱟ, ᱛᱤᱱᱟᱹᱜ ᱜᱟᱱ ᱦᱚᱲ ᱠᱚ ᱵᱚᱞᱚᱱ ᱠᱟᱱᱟ ᱠᱚ, ᱩᱰᱩᱠᱚᱜ ᱠᱟᱱᱟ ᱠᱚ ᱛᱤᱱᱟᱹᱜ ᱜᱟᱱ, ᱱᱤᱛᱚᱜ ᱫᱚ ᱡᱮᱢᱚᱱ ᱵᱟᱹᱱᱩᱜ ᱠᱚᱣᱟ, ᱡᱮᱨᱳ ᱜᱮ᱾ ᱦᱟᱱᱮ ᱱᱤᱛᱚᱜ ᱫᱚ ᱵᱟᱭᱨᱮ ᱨᱮ ᱪᱟᱯᱟᱫ ᱟᱠᱟᱱᱟ, ᱢᱤᱫᱴᱟᱝ ᱦᱚᱸ ᱵᱟᱹᱱᱩᱜ ᱠᱚᱣᱟ᱾ ᱱᱚᱣᱟ ᱢᱤᱫᱴᱟᱝ ᱜᱟᱱ ᱱᱚᱰᱮ ᱧᱮᱞ ᱢᱟᱭ, ᱡᱟᱦᱟᱸ ᱞᱮᱠᱟᱛᱮ ᱧᱟᱢ ᱢᱟᱭ ᱱᱚᱝᱠᱟ ᱱᱚᱝᱠᱟ ᱛᱮ᱾ ᱟᱫᱚ ᱱᱚᱰᱮ ᱟᱫᱚ ᱦᱤᱡᱩᱜᱼᱟ᱾ ᱱᱚᱣᱟ ᱫᱚ ᱴᱟᱣᱟᱨ ᱞᱮᱠᱟᱱ ᱡᱤᱱᱤᱥ ᱛᱚ, ᱦᱟᱱᱛᱮ ᱪᱟᱣ ᱠᱟᱱᱟ, ᱪᱟᱣ ᱨᱮᱜᱮ ᱢᱮᱱᱟᱜ ᱜᱮᱭᱟ᱾ ᱱᱚᱰᱮ ᱢᱤᱫᱴᱟᱝ ᱦᱚᱸᱠᱚ ᱧᱟᱢ ᱫᱚ, ᱢᱤᱫᱴᱟᱝ ᱜᱟᱱᱮ ᱧᱟᱢ ᱢᱟᱭ, ᱟᱫᱚ ᱡᱷᱚᱛᱚ ᱱᱚᱰᱮ ᱦᱮᱡ ᱪᱟᱵᱟᱭᱮᱱᱟ, ᱟᱫᱚ ᱱᱚᱰᱮ ᱪᱷᱩᱲᱭᱟᱹᱜᱼᱟ᱾ ᱟᱫᱚ ᱚᱱᱠᱟ ᱤᱭᱟᱹ᱾ ᱨᱚᱲ ᱫᱚ ᱵᱚᱱᱫᱚ ᱵᱟᱝ ᱪᱟᱜ ᱠᱟᱱ ᱜᱮᱭᱟ᱾ ᱱᱚᱣᱟ ᱫᱚ ᱚᱱᱠᱟᱭ ᱠᱟᱹᱢᱤᱭᱟ ᱢᱮᱥᱤᱱ ᱴᱟᱜ, ᱱᱚᱣᱟ ᱨᱮᱭᱟᱜ ᱤᱭᱩᱴᱩᱵᱽ ᱢᱮᱥᱤᱱ ᱫᱚ ᱚᱱᱠᱟᱭ ᱠᱟᱹᱢᱤᱭᱟ, ᱦᱟᱱᱛᱮ ᱱᱟᱛᱮ ᱤᱭᱟᱹ ᱜᱚᱫ ᱠᱟᱜᱼᱟᱭ᱾ ᱱᱤᱛ ᱦᱚᱞᱟ ᱫᱚ ᱠᱷᱩᱞᱟᱹᱣ ᱥᱟᱶ ᱛᱮᱜᱮ ᱵᱷᱩᱨᱵᱷᱩᱨ ᱵᱷᱩᱨᱵᱷᱩᱨ ᱚᱠᱟᱴᱟᱜ ᱯᱟᱲᱦᱟᱣ ᱜᱮ ᱵᱟᱢ ᱫᱟᱲᱮᱭᱟᱜᱼᱟ, ᱚᱱᱠᱟ ᱯᱮᱨᱮᱡ ᱦᱤᱡᱩᱜᱼᱟ ᱟᱨᱠᱤ᱾ ᱚᱠᱟᱴᱟᱜ ᱮᱢ ᱯᱟᱲᱦᱟᱜᱼᱟ, ᱚᱠᱟᱴᱟᱜ ᱮᱢ ᱯᱟᱲᱦᱟᱜᱼᱟ, ᱢᱟᱱᱮ ᱛᱟᱦᱚᱞᱮ ᱛᱤᱱᱟᱹᱜ ᱦᱚᱲ ᱠᱚ ᱨᱮᱰᱤ ᱠᱚ ᱛᱟᱦᱮᱸ ᱠᱟᱱᱟ᱾ ᱛᱮᱦᱮᱧ ᱫᱚ ᱟᱫᱚ ᱵᱟᱝ ᱦᱩᱭᱩᱜᱼᱟ, ᱵᱟᱠᱚ ᱧᱟᱢᱚᱜ ᱞᱮᱠᱟ ᱵᱩᱡᱷᱟᱹᱜ ᱠᱟᱱᱟ᱾ ᱱᱚᱜᱼᱚᱭ 32 ᱢᱤᱱᱤᱴ ᱠᱚ ᱦᱩᱭᱱᱟ, ᱢᱟᱱᱮ ᱦᱟᱱᱛᱮ ᱨᱮᱜᱮ ᱛᱟᱦᱮᱱᱟ᱾ ᱱᱚᱰᱮ ᱢᱤᱫᱴᱟᱝ ᱜᱟᱱ ᱡᱩᱫᱤ ᱵᱟᱠᱚ ᱧᱟᱢ ᱞᱮᱠᱷᱟᱱ, ᱦᱟᱱᱛᱮ ᱨᱮᱜᱮ ᱪᱷᱩᱲᱭᱟᱹᱣ ᱠᱟᱜᱼᱟ᱾ ᱦᱟᱱᱛᱮ ᱨᱮᱜᱮ ᱟᱫᱚ ᱤᱭᱟᱹᱜ ᱠᱟᱱᱟ᱾ ᱦᱟᱱᱛᱮ ᱨᱮᱦᱚᱸ ᱟᱫᱚ ᱵᱟᱭ ᱧᱮᱞ ᱫᱟ ᱩᱱᱤ ᱡᱟᱦᱟᱸ ᱢᱩᱪᱟᱹᱫ ᱫᱷᱟᱹᱵᱤᱡ ᱮ ᱠᱚᱢᱮᱱᱴ ᱠᱮᱫ᱾ ᱡᱩᱫᱤ ᱧᱮᱞ ᱞᱮᱠᱷᱟᱱ, ᱧᱮᱞ ᱠᱮᱭᱟ ᱛᱤᱨᱮ, ᱡᱩᱫᱤ ᱠᱟᱛᱷᱟ ᱵᱩᱡᱽ ᱠᱮᱭᱟᱭ, ᱛᱟᱦᱚᱞᱮ ᱧᱮᱞ ᱦᱟᱛᱟᱲ ᱠᱮᱭᱟᱭ, ᱛᱟᱦᱚᱞᱮ ᱚᱱᱛᱮ ᱨᱮᱜᱮ ᱠᱟᱹᱴᱤᱡ ᱠᱷᱮᱞ ᱦᱟᱛᱟᱲ ᱠᱮᱭᱟᱭ᱾ ᱟᱫᱚ ᱵᱟᱭ ᱧᱮᱞ ᱞᱮᱫᱟ, ᱵᱟᱭ ᱵᱩᱡᱽ ᱫᱟᱲᱮᱭᱟᱫᱟ᱾ ᱢᱤᱫᱴᱟᱝ ᱨᱚᱲ ᱫᱟᱭ ᱥᱮ ᱚᱞ ᱛᱮᱜᱮ? ᱚᱞ ᱛᱮᱜᱮ᱾ ᱟᱫᱚ ᱟᱡ ᱫᱚ ᱤᱝᱞᱤᱥ ᱛᱮ ᱚᱞ ᱤᱫᱤ ᱠᱮᱫᱟᱭ᱾ ᱟᱨ ᱪᱮᱫ ᱠᱚᱪᱚᱭ ᱚᱞ ᱤᱫᱤ ᱠᱮᱫᱟ, ᱦᱚᱭᱛᱚ ᱠᱩᱞᱤ ᱠᱮᱭᱟ ᱟᱨᱠᱤ᱾ ᱠᱟᱛᱷᱟᱢ ᱞᱟᱹᱭ ᱫᱟ᱾ ᱦᱚᱲ ᱚᱠᱟ ᱠᱷᱚᱱ ᱪᱮᱫ ᱠᱚᱢ ᱪᱤᱠᱟᱹᱭᱟ, ᱚᱱᱟ ᱠᱚᱜᱮ ᱥᱟᱵᱷᱟᱵᱤᱠᱟᱜ ᱡᱤᱱᱤᱥ ᱜᱮ ᱠᱩᱞᱤ ᱠᱮᱭᱟ᱾ ᱚᱱᱟ ᱫᱚ ᱵᱩᱡᱽ ᱫᱚᱨᱠᱟᱨ᱾ ᱚᱱᱟ ᱫᱚ ᱵᱩᱡᱽ ᱫᱚᱨᱠᱟᱨ ᱥᱮ, ᱚᱱᱟ ᱠᱚᱫᱚ ᱥᱮᱬᱟ ᱦᱩᱭᱩᱜ ᱛᱤᱧᱟᱹ ᱠᱚᱭᱮᱠᱴᱤ ᱡᱤᱱᱤᱥ, ᱚᱠᱟ ᱠᱷᱚᱱᱟᱜ ᱮᱢ ᱞᱟᱹᱭ ᱮᱫᱟ, ᱟᱨ ᱪᱮᱫ ᱠᱚᱯᱮ ᱪᱤᱠᱟᱹ ᱵᱟᱲᱟᱭᱮᱫᱟ, ᱪᱮᱫ ᱠᱚᱢ ᱠᱟᱹᱢᱤᱭᱟ, ᱚᱱᱟ ᱠᱚᱭᱮᱠᱴᱤ ᱡᱤᱱᱤᱥ ᱤᱝᱞᱤᱥ ᱛᱮ ᱠᱟᱹᱴᱤᱡ ᱵᱩᱡᱽ ᱦᱩᱭᱩᱜ ᱛᱤᱧᱟᱹ, ᱥᱮᱬᱟ ᱠᱟᱜ ᱦᱩᱭᱩᱜ ᱛᱤᱧᱟᱹ, ᱛᱟᱦᱚᱞᱮ ᱚᱱᱟ ᱠᱚᱫᱚ ᱜᱟᱱᱚᱜᱼᱟ᱾ ᱛᱤᱱ ᱦᱚᱲ ᱟᱯᱮ, ᱚᱱᱟ ᱠᱚ, ᱟᱯᱮ ᱚᱲᱟᱜ ᱠᱷᱚᱱ ᱥᱤᱴᱤ ᱛᱤᱱ ᱥᱟᱺᱜᱤᱧᱟ, ᱚᱱᱠᱟᱱᱟᱜ ᱜᱮᱛᱚ ᱵᱮᱥᱤ ᱠᱚ ᱠᱩᱞᱤᱭᱟ᱾ ᱚᱱᱠᱟ ᱱᱚᱨᱢᱟᱞ ᱱᱚᱨᱢᱟᱞ ᱡᱤᱱᱤᱥ, ᱫᱚᱢᱮ ᱡᱳᱨ ᱫᱚ ᱵᱟᱝ ᱡᱳᱨᱟ, ᱚᱱᱟ ᱥᱟᱵᱷᱟᱵᱤᱠᱮᱢ ᱵᱩᱡᱽ ᱞᱮᱠᱷᱟᱱ ᱜᱮᱢ ᱵᱩᱡᱽ ᱫᱟᱲᱮᱭᱟᱜᱼᱟ, ᱟᱨᱠᱤ ᱪᱮᱥᱴᱟ ᱢᱟᱢ ᱵᱩᱡᱽ ᱥᱟᱵᱷᱟᱵᱤᱠ ᱪᱮᱫ ᱛᱟᱢ ᱧᱩᱛᱩᱢ, ᱚᱱᱠᱟ᱾ ᱵᱮᱴᱟᱨᱤ ᱦᱚᱸ ᱞᱳᱭ ᱫᱮᱠᱷᱟᱣ ᱠᱟᱫᱟᱭ, 32 ᱢᱤᱱᱤᱴ ᱦᱩᱭᱱᱟ, ᱵᱟᱠᱚ ᱦᱤᱡᱩᱜᱼᱟ ᱟᱫᱚ, ᱦᱟᱱᱛᱮ ᱨᱮᱜᱮ ᱛᱟᱦᱮᱸᱭᱮᱱᱟ, ᱵᱚᱱᱫᱚ ᱜᱤᱰᱤ ᱠᱟᱜ ᱜᱮ᱾ ᱞᱮᱵ ᱨᱮᱫᱚ ᱢᱤᱫ ᱫᱷᱟᱣ ᱠᱚᱨᱟᱣ ᱵᱟᱲᱟ ᱦᱩᱭ ᱠᱟᱱᱟ᱾ ᱟᱹᱰᱤ ᱫᱤᱱ ᱜᱮᱛᱚ, ᱵᱟᱨᱭᱟ ᱯᱮᱭᱟ᱾ ᱵᱟ, ᱞᱮᱵ, ᱞᱮᱵ᱾